ᱫᱟᱫᱟ, ᱫᱟᱫᱟ, ᱪᱮᱫ ᱮᱢ ᱪᱤᱠᱟᱹᱭᱮᱫᱟ ᱫᱟᱫᱟ? ᱟᱢ ᱞᱟᱹᱜᱤᱫ ᱢᱤᱫᱴᱟᱝ ᱵᱷᱟᱜᱮ ᱠᱷᱚᱵᱚᱨᱤᱧ ᱟᱹᱜᱩ ᱠᱟᱫᱟ ᱫᱟᱫᱟ᱾ ᱦᱮ, ᱚᱠᱚᱭ? ᱦᱮ, ᱢᱟᱨᱥᱟᱞ ᱵᱚᱠᱚᱧ᱾ ᱦᱮ, ᱪᱮᱫ ᱠᱷᱚᱵᱚᱨ ᱭᱟ? ᱢᱟᱥᱮ ᱞᱟᱹᱭ ᱢᱮ᱾ ᱫᱟᱫᱟ, ᱵᱟᱵᱟ ᱫᱚ ᱢᱤᱫᱴᱟᱝ ᱪᱷᱩᱴᱠᱤ ᱟᱭᱳᱭ ᱟᱹᱜᱩ ᱠᱟᱫᱮᱭᱟ ᱫᱟᱫᱟ᱾ ᱦᱮ, ᱪᱮᱫ? ᱦᱮ ᱵᱚᱠᱚᱧ, ᱦᱮ ᱪᱷᱩᱴᱠᱤ ᱟᱹᱜᱩ ᱠᱟᱫᱮᱭᱟ? ᱦᱳᱭ ᱫᱟᱫᱟ, ᱟᱨ ᱢᱤᱛᱟᱹᱧ ᱠᱟᱱᱟᱭ ᱱᱩᱭ ᱜᱮ ᱟᱹᱵᱤᱱᱤᱡ ᱡᱟᱱᱟᱢ ᱟᱭᱳ ᱫᱚ, ᱟᱨ ᱡᱟᱱᱟᱢ ᱟᱭᱳ ᱢᱮᱱᱛᱮ ᱢᱚᱱᱮ ᱠᱟᱭ ᱵᱤᱱ᱾ ᱦᱮᱸ ᱭᱟ ᱵᱚᱠᱚᱧ, ᱦᱮ ᱚᱠᱟᱨᱮ ᱢᱮᱱᱟᱜ ᱠᱤᱱᱟ ᱭᱟ ᱵᱚᱠᱚᱧ? ᱫᱟᱫᱟ, ᱦᱟᱱᱮ ᱵᱷᱟᱴᱩ ᱦᱟᱲᱟᱢᱟᱜ ᱚᱲᱟᱜ ᱨᱮ ᱢᱮᱱᱟᱜ ᱠᱤᱱᱟ ᱫᱟᱫᱟ, ᱟᱨ ᱵᱟᱵᱟ ᱫᱚ ᱫᱚᱢᱮ ᱵᱩᱞ ᱟᱠᱟᱱᱟᱭ ᱫᱟᱫᱟ᱾ ᱦᱚᱯᱚᱱ᱾ ᱪᱮᱫ ᱪᱤᱠᱟᱹ ᱠᱟᱱᱟ ᱫᱟᱫᱟ? ᱦᱚᱯᱚᱱ᱾ ᱪᱮᱫ ᱦᱚᱸ ᱵᱟᱝ ᱪᱤᱠᱟᱹ ᱠᱟᱱᱟ ᱢᱟᱨᱥᱟᱞ ᱵᱚᱠᱚᱧ᱾ ᱩᱭᱦᱟᱹᱨ ᱠᱤᱫᱤᱧ ᱟᱞᱟᱝᱤᱡ ᱡᱟᱱᱟᱢ ᱟᱭᱳᱭᱟ᱾ ᱟᱞᱟᱝᱤᱡ ᱡᱟᱱᱟᱢ ᱟᱭᱳ? ᱦᱳᱭᱟ ᱵᱚᱠᱚᱧ᱾ ᱡᱟᱦᱟᱸ ᱵᱟᱞᱮ ᱵᱮᱠᱮᱨ ᱵᱮᱠᱮᱨ ᱠᱷᱚᱱ ᱮᱢ ᱦᱚᱵᱚᱨ ᱦᱟᱨᱟ ᱠᱟᱛᱮ ᱜᱚᱡ ᱵᱟᱹᱜᱤ ᱠᱟᱜ ᱞᱟᱝᱟᱭ, ᱩᱱᱤ ᱟᱞᱟᱝᱤᱡ ᱡᱟᱱᱟᱢ ᱟᱭᱳᱣᱟᱜ ᱫᱟᱫᱟ ᱩᱭᱦᱟᱹᱨ ᱠᱮᱫᱟᱭᱟ ᱵᱚᱠᱚᱧ, ᱩᱱᱤ ᱟᱞᱟᱝᱤᱡ ᱡᱟᱱᱟᱢ ᱟᱭᱳ ᱠᱟᱛᱷᱟ ᱜᱤᱧ ᱩᱭᱦᱟᱹᱨ ᱠᱮᱫᱟ᱾ ᱟᱞᱟᱝ ᱡᱟᱱᱟᱢ ᱟᱭᱳ ᱫᱚ ᱫᱟᱫᱟ ᱪᱤᱠᱟᱹ ᱞᱮᱠᱟᱛᱮ ᱜᱚᱡ ᱵᱟᱹᱜᱤ ᱠᱟᱜ ᱞᱟᱝᱟᱭ ᱫᱟᱫᱟ? ᱦᱮ ᱵᱟᱝᱟ ᱵᱚᱠᱚᱧ, ᱦᱮ ᱠᱩᱞᱤ ᱠᱟᱛᱮ ᱫᱩᱠ ᱫᱚ ᱟᱞᱚᱢ ᱤᱢᱟᱹᱧᱟ ᱵᱚᱠᱚᱧ, ᱟᱞᱚᱢ ᱤᱢᱟᱹᱧᱟ᱾ ᱵᱟᱝᱟ ᱫᱟᱫᱟ, ᱵᱟᱝᱟ᱾ ᱛᱮᱦᱮᱧ ᱡᱚᱠᱷᱚᱱ ᱡᱟᱱᱟᱢ ᱟᱭᱳ ᱠᱟᱛᱷᱟᱢ ᱞᱟᱹᱭ ᱠᱮᱫᱟ ᱫᱟᱫᱟ, ᱛᱚᱵᱮ ᱞᱟᱹᱭ ᱛᱮᱜᱮ ᱦᱩᱭᱩᱜ ᱛᱟᱢᱟ ᱫᱟᱫᱟ᱾ ᱟᱞᱟᱝ ᱡᱟᱱᱟᱢ ᱟᱭᱳ ᱫᱚ ᱪᱤᱠᱟᱹ ᱞᱮᱠᱟᱛᱮ ᱜᱚᱡ ᱵᱟᱹᱜᱤ ᱠᱟᱜ ᱞᱟᱝᱟᱭ ᱫᱟᱫᱟ? ᱪᱤᱠᱟᱹ ᱞᱮᱠᱟᱛᱮ ᱜᱚᱡ ᱵᱟᱹᱜᱤ ᱠᱟᱜ ᱞᱟᱝᱟᱭ? ᱦᱮ ᱢᱟᱨᱥᱟᱞ ᱵᱚᱠᱚᱧ, ᱦᱮ ᱛᱚᱵᱮ ᱟᱸᱡᱚᱢ ᱢᱮᱭᱟ᱾ ᱦᱮ ᱢᱤᱫ ᱢᱤᱫ ᱛᱮ ᱦᱮ ᱥᱟᱱᱟᱢ ᱠᱟᱛᱷᱟᱧ ᱞᱟᱹᱭᱟᱢ ᱠᱟᱱᱟ ᱭᱟ ᱵᱚᱠᱚᱧ᱾ ᱩᱱᱤ ᱨᱟᱡᱮᱱ ᱟᱡ ᱵᱟᱵᱟ ᱦᱮ ᱢᱤᱫ ᱢᱟᱨᱟᱝ ᱟᱡᱟᱨ ᱧᱟᱢ ᱞᱮᱫᱮᱭᱟ, ᱡᱟᱦᱟᱸ ᱱᱮᱛᱟᱨ ᱰᱟᱠᱛᱟᱨ ᱠᱚᱫᱚ ᱠᱚ ᱢᱮᱛᱟᱜ ᱠᱟᱱᱟ ᱭᱟ ᱵᱚᱠᱚᱧ, ᱦᱮ ᱴᱤᱵᱤ᱾ ᱫᱟᱫᱟ᱾ ᱦᱳᱭ ᱭᱟ ᱵᱚᱠᱚᱧ, ᱟᱨ ᱩᱱᱠᱩ ᱟᱛᱳ ᱢᱚᱬᱮ ᱦᱚᱲ ᱫᱚ ᱭᱟ ᱵᱚᱠᱚᱧ, ᱦᱮ ᱰᱟᱠᱛᱟᱨ ᱚᱲᱟᱜ ᱵᱟᱝ ᱪᱟᱞᱟᱣ ᱠᱟᱛᱮ ᱦᱮ ᱪᱟᱞᱟᱣ ᱱᱟᱠᱚ ᱭᱟ ᱵᱚᱠᱚᱧ ᱚᱡᱷᱟ ᱚᱲᱟᱜ ᱛᱮ ᱭᱟ᱾ ᱦᱳᱭ ᱭᱟ ᱵᱚᱠᱚᱧ, ᱩᱱᱟᱹᱜ ᱫᱩᱠᱮᱢ ᱧᱟᱢ ᱠᱷᱟᱹᱛᱤᱨ ᱛᱮ ᱩᱱᱫᱤᱱ ᱫᱚ ᱵᱚᱠᱚᱧ, ᱦᱮ ᱵᱟᱹᱧ ᱞᱟᱹᱭ ᱠᱟᱜ ᱢᱮᱭᱟ ᱵᱚᱠᱚᱧ᱾ ᱛᱮᱦᱮᱧ ᱡᱚᱠᱷᱚᱱᱮᱢ ᱞᱟᱹᱭ ᱠᱮᱜᱼᱟ ᱫᱟᱫᱟ, ᱛᱚᱵᱮ ᱞᱟᱹᱭ ᱛᱮᱜᱮ ᱦᱩᱭᱩᱜ ᱛᱟᱢᱟ ᱫᱟᱫᱟ᱾ ᱟᱞᱟᱝ ᱡᱟᱱᱟᱢ ᱟᱭᱳ ᱫᱚ ᱪᱤᱠᱟᱹ ᱠᱟᱛᱮ ᱜᱚᱡ ᱵᱟᱹᱜᱤ ᱠᱟᱜ ᱞᱟᱝᱟᱭ ᱫᱟᱫᱟ? ᱟᱨ ᱵᱟᱝᱠᱷᱟᱱ ᱚᱲᱟᱜ ᱞᱩᱴ᱾ ᱫᱟᱫᱟ! ᱢᱟᱨᱥᱟᱞ ᱵᱚᱠᱚᱧ, ᱩᱱᱨᱮ ᱟᱞᱟᱝᱤᱡ ᱡᱟᱱᱟᱢ ᱟᱭᱳ ᱫᱚᱭᱟ ᱵᱤᱥ ᱧᱩ ᱠᱟᱛᱮ᱾ ᱫᱟᱫᱟ! ᱦᱮ ᱵᱚᱠᱚᱧ, ᱪᱚᱞᱚ ᱵᱚᱠᱚᱧ, ᱪᱚᱞᱚ᱾ ᱟᱢ ᱫᱚ ᱫᱟᱠᱟ ᱠᱚ ᱡᱚᱢ ᱢᱮ, ᱟᱨ ᱤᱧ ᱫᱚ ᱵᱚᱠᱚᱧ, ᱛᱮᱦᱮᱧ ᱜᱮ ᱦᱳᱥᱴᱮᱞ ᱛᱤᱧ ᱪᱟᱞᱟᱜᱼᱟ ᱭᱟ᱾ ᱟᱫᱚ ᱛᱤᱥ ᱠᱚᱛᱮᱢ ᱨᱩᱣᱟᱹᱲ ᱦᱤᱡᱩᱜᱼᱟ ᱫᱟᱫᱟ? ᱢᱟᱨᱥᱟᱞ ᱵᱚᱠᱚᱧ, ᱮᱠᱟᱞᱛᱮ ᱯᱚᱨᱤᱠᱷᱟ ᱮᱢ ᱠᱟᱛᱮ ᱜᱮᱧ ᱦᱤᱡᱩᱜᱼᱟ ᱭᱟ᱾ ᱫᱟᱫᱟ, ᱛᱚᱵᱮ ᱠᱤ ᱪᱩᱴᱠᱤ ᱟᱭᱳ ᱠᱤ ᱵᱟᱭ ᱵᱷᱟᱜᱮᱭᱟ ᱞᱟᱜᱟ ᱫᱟᱫᱟ? ᱢᱟᱨᱥᱟᱞ ᱵᱚᱠᱚᱧ, ᱪᱩᱴᱠᱤ ᱟᱭᱳ ᱠᱷᱟᱹᱛᱤᱨ ᱪᱮᱫ ᱡᱮ ᱦᱩᱭᱩᱜ ᱛᱟᱞᱟᱝᱟ ᱭᱟ ᱵᱚᱠᱚᱧ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ ᱵᱚᱠᱚᱧ᱾ ᱪᱚᱞᱚ ᱵᱚᱠᱚᱧ, ᱪᱚᱞᱚ, ᱟᱢ ᱫᱚ ᱫᱟᱠᱟ ᱠᱚ ᱡᱚᱢ ᱢᱮ, ᱦᱳᱭ ᱥᱮ? ᱪᱚᱞᱚ ᱟᱨ ᱫᱟᱫᱟ, ᱵᱟᱝᱠᱷᱟᱱ ᱪᱚᱞᱚ᱾ ᱜᱟᱹᱰᱤ ᱠᱚ ᱱᱟᱧ ᱯᱷᱮᱞᱚᱜᱼᱟ᱾ ᱢᱤᱫᱴᱟᱝ ᱪᱷᱩᱴᱠᱤᱧ ᱟᱹᱜᱩ ᱠᱟᱣᱱᱟ᱾ ᱪᱮᱫ ᱨᱮᱱᱟᱜ ᱪᱤᱱᱛᱟᱹ? ᱪᱮᱫ ᱨᱮᱱᱟᱜ ᱵᱷᱟᱵᱽᱱᱟ? ᱟᱨ ᱱᱮᱥ ᱠᱷᱟᱱ ᱜᱮ ᱢᱟᱨᱟᱝ ᱵᱟᱹᱵᱩ ᱢᱮᱴᱨᱤᱠ ᱯᱚᱨᱤᱠᱠᱷᱟᱭ ᱮᱢᱟ᱾ ᱟᱨ ᱯᱚᱨᱤᱠᱠᱷᱟ ᱮᱢ ᱞᱮᱠᱷᱟᱱ ᱜᱮ ᱮᱠᱫᱚᱢᱮ ᱯᱟᱥ ᱩᱛᱟᱹᱨᱟ᱾ ᱟᱨ ᱯᱟᱥ ᱞᱮᱠᱷᱟᱱ ᱜᱮ ᱪᱟᱹᱠᱨᱤ ᱢᱟᱭ ᱧᱟᱢᱮᱫ ᱜᱮ᱾ ᱟᱨ ᱪᱟᱹᱠᱨᱤ ᱧᱟᱢ ᱞᱮᱠᱷᱟᱱ ᱪᱮᱫ ᱛᱮᱦᱚᱸ ᱵᱟᱝᱞᱮ ᱚᱵᱷᱟᱵᱚᱜᱼᱟ᱾ ᱡᱚᱢᱟᱜ, ᱧᱩᱣᱟᱜ, ᱴᱟᱠᱟ, ᱯᱚᱭᱥᱟ, ᱞᱩᱜᱽᱲᱤ, ᱞᱟᱯᱚ, ᱠᱳᱱᱳ ᱟᱱᱟᱴ ᱜᱮ ᱵᱟᱝ ᱛᱟᱦᱮᱱᱟ᱾ ᱟᱨ ᱤᱧᱟᱹᱜ ᱱᱚᱣᱟ ᱯᱟᱹᱣᱨᱟᱹ ᱵᱳᱛᱚᱞ ᱫᱚ ᱢᱚᱴᱮ ᱵᱟᱝ ᱠᱷᱟᱹᱞᱤᱜ ᱠᱟᱱᱟ᱾ ᱮ ᱜᱚ, ᱮ ᱢᱟᱛᱟ, ᱪᱮᱫ ᱫᱚ ᱥᱮᱛᱟᱜ ᱠᱷᱚᱱ ᱵᱚᱠᱚᱞ ᱵᱚᱠᱚᱞᱚᱜ ᱠᱟᱱᱟ ᱜᱚ? ᱪᱮᱫ ᱫᱚ ᱜᱟᱨᱡᱟ ᱜᱟᱨᱡᱤᱢ ᱦᱚᱦᱚᱭ ᱫᱟ ᱜᱚ? ᱢᱟᱥᱮ ᱪᱮᱫ ᱞᱮᱠᱟ ᱨᱟᱹᱥᱠᱟᱹ ᱜᱤᱧ ᱟᱹᱜᱩ ᱠᱮᱫ ᱢᱮᱭᱟ᱾ ᱵᱩᱜᱤ ᱟᱠᱟᱱᱟ ᱫᱚ᱾ ᱟᱨ ᱱᱮᱥ ᱠᱷᱟᱱ ᱜᱮ ᱢᱟᱨᱟᱝ ᱵᱟᱹᱵᱩ ᱢᱮᱴᱨᱤᱠ ᱯᱚᱨᱤᱠᱠᱷᱟᱭ ᱮᱢᱟ ᱜᱚ᱾ ᱟᱨ ᱯᱚᱨᱤᱠᱠᱷᱟᱭ ᱮᱢ ᱞᱮᱠᱷᱟᱱ ᱜᱮ ᱮᱠᱫᱚᱢᱮ ᱯᱟᱥ ᱩᱛᱟᱹᱨᱟ᱾ ᱟᱨ ᱯᱟᱥ ᱞᱮᱠᱷᱟᱱ ᱪᱟᱹᱠᱨᱤ ᱢᱟᱭ ᱧᱟᱢᱮᱫ ᱜᱮ᱾ ᱟᱨ ᱪᱟᱹᱠᱨᱤ ᱧᱟᱢ ᱞᱮᱠᱷᱟᱱ ᱵᱷᱟᱜᱮ ᱵᱷᱟᱜᱮ ᱥᱟᱭᱟ ᱥᱟᱹᱲᱤ ᱟᱹᱜᱩ ᱟᱢᱟ ᱜᱚ᱾ ᱮ ᱜᱚ, ᱵᱮᱥ ᱵᱩᱜᱤ ᱟᱠᱟᱱᱟ ᱛᱚ᱾ ᱤᱧ ᱫᱩᱧ ᱢᱮᱱᱮᱫ ᱛᱟᱦᱮᱱᱟ, ᱦᱩᱰᱤᱧᱤᱡ ᱢᱟᱨᱥᱟᱞ ᱵᱟᱹᱵᱩ ᱫᱚ ᱚᱞᱚᱜ ᱞᱟᱝ ᱵᱟᱹᱜᱤ ᱦᱚᱪᱚᱭᱟ᱾ ᱦᱮᱸ ᱜᱚ, ᱛᱟ ᱴᱷᱤᱠ ᱜᱮᱭᱟ᱾ ᱢᱟᱨᱟᱝ ᱵᱟᱹᱵᱩ ᱡᱩᱫᱤ ᱨᱟᱹᱜᱤᱭᱟᱭ? ᱪᱮᱫ? ᱢᱟᱨᱟᱝ ᱵᱟᱹᱵᱩ ᱨᱟᱹᱜᱤᱭᱟ? ᱨᱟᱹᱜᱤ ᱢᱟᱹᱜᱤ ᱡᱚᱛᱚ ᱢᱤᱫ ᱫᱷᱟᱨᱮ ᱜᱚᱫ ᱠᱟᱛᱮ ᱤᱧᱟᱹᱜ ᱨᱟᱹᱜᱤ ᱵᱟᱭ ᱵᱟᱰᱟᱭᱟ ᱛᱚ᱾ ᱮ ᱵᱟᱵᱟ, ᱤᱧ ᱫᱚ ᱦᱳᱥᱴᱮᱞ ᱤᱧ ᱪᱟᱞᱟᱜ ᱠᱟᱱᱟ ᱵᱟᱵᱟ᱾ ᱚ ᱢᱟᱨᱟᱝ ᱵᱟᱹᱵᱩ, ᱦᱳᱥᱴᱮᱞ ᱮᱢ ᱪᱟᱞᱟᱜ ᱠᱟᱱᱟ? ᱵᱷᱟᱜᱮ ᱞᱮᱠᱟᱛᱮ ᱯᱟᱲᱦᱟᱜ ᱢᱮ ᱵᱟᱹᱵᱩ᱾ ᱦᱳᱭ ᱵᱟᱵᱟ᱾ ᱟᱨᱮ ᱭᱳ, ᱟᱢ ᱛᱚ ᱥᱟᱱᱟᱢ ᱠᱟᱛᱷᱟ ᱜᱮᱢ ᱵᱟᱰᱟᱭᱟ ᱭᱳ᱾ ᱟᱹᱞᱤᱧᱤᱡ ᱡᱟᱱᱟᱢ ᱟᱭᱳ ᱫᱚᱭ ᱵᱚᱸᱜᱟ ᱛᱟᱞᱟ ᱟᱠᱟᱱᱟ ᱢᱮᱱᱛᱮ ᱭᱳ᱾ ᱟᱨ ᱟᱢ ᱜᱮ ᱟᱹᱞᱤᱧᱤᱡ ᱡᱟᱱᱟᱢ ᱟᱭᱳ ᱫᱚ ᱭᱳ᱾ ᱟᱨ ᱵᱮᱥᱛᱮ ᱛᱟᱦᱮᱱ ᱯᱮ ᱭᱳ, ᱦᱳᱭ ᱥᱮ? ᱟᱨ ᱠᱟᱹᱢᱤ ᱠᱚ ᱥᱟᱱᱟᱢ ᱠᱚᱛᱮ ᱜᱮ ᱧᱮᱞ ᱥᱟᱢᱴᱟᱣ ᱯᱮ, ᱦᱳᱭ ᱥᱮ? ᱵᱟᱹᱵᱩ, ᱛᱟᱦᱞᱮ ᱛᱤᱥ ᱠᱚᱛᱮᱢ ᱦᱤᱡᱩᱜᱼᱟ ᱭᱟ? ᱦᱮ ᱵᱟᱵᱟ, ᱮᱠᱟᱞᱛᱮ ᱯᱚᱨᱤᱠᱠᱷᱟ ᱠᱚ ᱮᱢ ᱠᱟᱛᱮ ᱜᱤᱧ ᱦᱤᱡᱩᱜᱼᱟ᱾ ᱯᱚᱨᱤᱠᱠᱷᱟ ᱫᱚ ᱛᱤᱥ ᱛᱟᱯᱮ? ᱵᱟᱵᱟ, ᱯᱚᱨᱤᱠᱠᱷᱟ ᱫᱚ ᱟᱨ 2 ᱪᱟᱸᱫᱚ ᱵᱟᱹᱠᱤ ᱢᱮᱱᱟᱜ ᱛᱟᱞᱮᱭᱟ᱾ ᱟᱨ ᱚᱱᱟᱛᱤᱧ ᱞᱟᱹᱭᱮᱫᱼᱟ ᱵᱟᱵᱟ, ᱴᱟᱠᱟ ᱯᱚᱭᱥᱟ ᱠᱚᱫᱚ ᱡᱚᱜᱟᱲ ᱦᱟᱛᱟᱲᱤᱧ ᱯᱮ, ᱦᱳᱭ ᱥᱮ? ᱦᱳᱭ ᱵᱟᱹᱵᱩ᱾ ᱵᱟᱹᱵᱩ, ᱤᱧ ᱫᱩᱧ ᱢᱮᱱᱮᱫ ᱛᱟᱦᱮᱱᱟ, ᱦᱩᱰᱤᱧ ᱢᱟᱨᱥᱟᱞ ᱵᱟᱹᱵᱩ ᱫᱚ ᱚᱞᱚᱜ ᱵᱚᱱ ᱵᱟᱹᱜᱤ ᱦᱚᱪᱚᱭᱮᱭᱟ᱾ ᱪᱮᱫ? ᱚᱞᱚᱜ ᱵᱚᱱ ᱵᱟᱹᱜᱤ ᱦᱚᱪᱚᱭᱮᱭᱟ? ᱵᱮᱥᱤ ᱵᱟᱹᱧ ᱠᱟᱹᱢᱤ ᱫᱟᱲᱮᱭᱟᱜᱼᱟ, ᱵᱮᱥᱤᱧ ᱠᱟᱹᱢᱤ ᱞᱮᱠᱷᱟᱱ ᱰᱟᱸᱰᱟ ᱜᱮ ᱦᱟᱹᱥᱩᱧ ᱫᱚ᱾ ᱦᱳᱭᱟ ᱵᱟᱹᱵᱩ, ᱤᱧ ᱦᱚᱸ ᱚᱱᱟᱜᱤᱧ ᱞᱟᱹᱭᱮᱫ ᱛᱟᱦᱮᱸᱫ᱾ ᱟᱢ ᱟᱭᱳ ᱮᱠᱟᱞ ᱵᱟᱭ ᱠᱟᱹᱢᱤ ᱫᱟᱲᱮᱭᱟᱜ ᱠᱟᱱᱟ᱾ ᱛᱷᱤᱨᱚᱜ ᱢᱮ ᱵᱟᱵᱟ, ᱛᱷᱤᱨᱚᱜ ᱢᱮ᱾ ᱵᱟᱹᱵᱩ, ᱟᱢ ᱦᱳᱥᱴᱮᱞ ᱪᱟᱞᱟᱜ ᱦᱚᱲ ᱦᱳᱥᱴᱮᱞ ᱪᱟᱞᱟᱜ ᱢᱮ, ᱩᱱᱟᱹᱜ ᱫᱚ ᱢᱚᱪᱟ ᱵᱟᱝ ᱦᱩᱭᱩᱜ ᱛᱟᱢᱟ᱾ ᱵᱟᱵᱟ, ᱛᱷᱤᱨᱚᱜ ᱢᱮ ᱵᱟᱵᱟ, ᱛᱷᱤᱨᱚᱜ ᱢᱮ᱾ ᱡᱚᱠᱷᱚᱱ ᱡᱟᱱᱟᱢ ᱟᱭᱳ ᱛᱟᱦᱮᱸ ᱠᱟᱱᱟ, ᱢᱤᱫ ᱵᱮᱲᱟ ᱵᱟᱭ ᱠᱟᱹᱢᱤ ᱦᱚᱪᱚ ᱠᱟᱜ ᱞᱤᱧᱟ᱾ ᱟᱨ ᱱᱤᱛᱚᱜ ᱱᱩᱭ ᱪᱷᱩᱴᱠᱤ ᱟᱹᱜᱩ ᱠᱟᱛᱮ ᱠᱟᱹᱢᱤ ᱜᱮ ᱡᱟᱹᱥᱛᱤᱭᱟᱢ ᱠᱟᱱᱟ᱾ ᱩᱱᱟᱹᱜ ᱫᱚ ᱢᱚᱪᱟ ᱵᱟᱝ ᱦᱩᱭᱩᱜ ᱛᱟᱢᱟ᱾ ᱟᱢ ᱦᱳᱥᱴᱮᱞ ᱪᱟᱞᱟᱜ ᱦᱚᱲ ᱦᱳᱥᱴᱮᱞ ᱪᱟᱞᱟᱜ ᱢᱮ᱾ ᱵᱟᱵᱟ, ᱟᱨ ᱭᱳ, ᱢᱩᱪᱟᱹᱫ ᱨᱮ ᱱᱤᱭᱟᱹ ᱜᱤᱧ ᱞᱟᱹᱭ ᱦᱚᱴᱚ ᱟᱹᱵᱤᱱ ᱠᱟᱱᱟ, ᱦᱚᱯᱚᱱ ᱠᱩᱱᱩ ᱢᱟᱨᱥᱟᱞ ᱫᱚ ᱮᱠᱟᱞ ᱥᱠᱩᱞ ᱵᱤᱱ ᱵᱷᱮᱡᱟᱭᱮᱭᱟ, ᱟᱨ ᱵᱟᱝᱠᱷᱟᱱ ᱵᱮᱥᱟᱜ ᱫᱚ ᱵᱟᱝ ᱦᱩᱭᱩᱜ ᱛᱟᱹᱵᱤᱱᱟ, ᱵᱮᱥᱟᱜ ᱫᱚ ᱵᱟᱝ ᱦᱩᱭᱩᱜ ᱛᱟᱹᱵᱤᱱᱟ᱾ ᱮ ᱜᱚ, ᱟᱸᱡᱚᱢ ᱠᱮᱫᱟᱢ ᱛᱚ ᱢᱟᱨᱟᱝ ᱵᱟᱹᱵᱩ ᱪᱮᱫ ᱠᱟᱛᱷᱟᱭ ᱞᱟᱹᱭ ᱠᱮᱫᱟ? ᱮ ᱜᱚ, ᱞᱟᱹᱭ ᱦᱚᱲ ᱫᱚ ᱞᱟᱹᱭ ᱦᱚᱪᱚᱣᱟᱭ ᱢᱮᱥᱮ, ᱤᱧ ᱠᱷᱚᱱ ᱟᱡ ᱮ ᱪᱮᱛᱟᱱ ᱜᱚᱫᱚᱜᱼᱟ ᱠᱤ? ᱪᱮᱛᱟᱱᱚᱜ ᱜᱮᱭᱟ ᱛᱚ᱾ ᱟᱪᱪᱷᱟ, ᱴᱷᱤᱠ ᱜᱮᱭᱟ, ᱩᱱᱤ ᱦᱚᱯᱚᱱ ᱠᱩᱱᱩ ᱢᱟᱨᱥᱟᱞ ᱮ ᱦᱮᱡ ᱞᱮᱱᱠᱷᱟᱱ ᱫᱟᱠᱟ ᱜᱮ ᱟᱞᱚᱢ ᱮᱢᱟᱭᱟ ᱥᱮ᱾ ᱮ ᱜᱚ, ᱫᱟᱠᱟ ᱫᱚ ᱪᱮᱫᱟᱜ, ᱫᱟᱠᱟ ᱴᱩᱠᱩᱡ ᱫᱷᱟᱨᱟ ᱥᱮᱫ ᱜᱮᱵᱚᱱ ᱪᱟᱞᱟᱣ ᱦᱚᱪᱚᱣᱟᱭᱟ᱾ ᱮ ᱜᱚ, ᱫᱚᱢᱮ ᱫᱟᱠᱟ ᱨᱮᱸᱜᱮᱡ ᱟᱠᱟᱫᱤᱧᱟ᱾ ᱪᱚ, ᱦᱚᱞᱟᱱᱟᱜ ᱵᱟᱥᱠᱮ ᱫᱟᱜ ᱢᱟᱹᱰᱤ ᱠᱚ ᱠᱟᱹᱡ ᱵᱷᱩᱨᱟᱹ ᱜᱚᱫ ᱢᱮ ᱜᱚ᱾ ᱪᱚᱞᱚ ᱥᱮ ᱜᱚ, ᱪᱚᱞᱚ, ᱦᱚᱞᱟᱱᱟᱜ ᱠᱟᱹᱢᱤ ᱮᱢ ᱜᱚᱫ ᱛᱤᱧᱟ, ᱦᱳᱭ ᱥᱮ? ᱡᱟᱱᱟᱢ ᱟᱭᱳᱭ ᱱᱟᱪᱟᱨ ᱨᱮᱦᱚᱸ ᱩᱱᱤᱜᱮ ᱦᱟᱨᱟᱣᱟᱭ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱜᱮ ᱥᱚᱨᱮᱥᱟ᱾ ᱡᱟᱱᱟᱢ ᱟᱭᱳᱭ ᱱᱟᱪᱟᱨ ᱨᱮᱦᱚᱸ ᱩᱱᱤᱜᱮ ᱦᱟᱨᱟᱣᱟᱭ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱜᱮ ᱥᱚᱨᱮᱥᱟ᱾ ᱵᱟ, ᱛᱤᱱᱟᱹᱜ ᱦᱟᱦᱟᱲᱟ ᱜᱮ ᱚᱱᱚᱞ᱾ ᱵᱟᱹᱵᱩ, ᱟᱢ ᱫᱚ ᱟᱨᱚ ᱯᱟᱲᱦᱟᱣ ᱮᱢ ᱫᱩᱲᱩᱵ ᱠᱟᱱᱟ? ᱟᱫᱚ ᱪᱮᱫ ᱤᱧ ᱪᱤᱠᱟᱹᱭᱟ ᱭᱳ? ᱟᱢ ᱵᱟᱵᱟᱭ ᱢᱮᱱ ᱠᱟᱜ ᱢᱮ ᱥᱠᱩᱞ ᱚᱞᱚᱜ ᱛᱟᱢ ᱢᱮ? ᱵᱟᱝᱟ ᱭᱳ, ᱤᱧ ᱫᱚ ᱫᱟᱫᱟᱭ ᱢᱮᱱ ᱦᱚᱴᱚ ᱠᱟᱣᱫᱤᱧᱟ, ᱥᱠᱩᱞ ᱜᱤᱧ ᱪᱟᱞᱟᱜᱼᱟ ᱭᱳ᱾ ᱟᱨ ᱦᱚᱸᱜᱼᱚᱭ ᱵᱟᱨᱥᱤᱧ ᱯᱚᱨᱮ ᱛᱟᱞᱮ ᱯᱚᱨᱤᱠᱠᱷᱟ, ᱯᱚᱨᱤᱠᱠᱷᱟ ᱡᱩᱫᱤ ᱵᱟᱹᱧ ᱮᱢᱟ, ᱫᱟᱫᱟ ᱦᱮᱡ ᱠᱟᱛᱮ ᱪᱮᱫ ᱤᱧ ᱢᱮᱛᱟᱭᱟ ᱭᱳ? ᱵᱟᱹᱵᱩ, ᱵᱮᱥ ᱵᱮᱥ ᱛᱤᱧ ᱢᱮᱛᱟᱢ ᱠᱟᱱᱟ, ᱵᱟᱹᱦᱩ ᱠᱚᱫᱚ ᱟᱹᱜᱩ ᱠᱟᱛᱮ ᱞᱚᱜᱚᱱ ᱪᱟᱞᱟᱜ ᱛᱟᱵᱚᱱ, ᱵᱟᱲᱟ ᱴᱷᱮᱱ ᱫᱟᱜ ᱠᱚ ᱫᱟᱜ ᱞᱩ ᱢᱮ᱾ ᱭᱳ ᱜᱚ, ᱟᱢ ᱛᱟᱦᱮᱱ ᱛᱩᱞᱩᱡ ᱤᱧ ᱫᱟᱜ ᱤᱧ ᱞᱩᱭᱟ? ᱟᱞᱚᱢ ᱫᱟᱞᱮᱧᱟ ᱭᱳ, ᱟᱞᱚᱢ ᱫᱟᱞᱮᱧᱟ᱾ ᱤᱧ ᱫᱚ ᱚᱦᱚᱧ ᱪᱟᱞᱟᱣ ᱠᱚᱜᱼᱟ ᱭᱳ, ᱚᱦᱚᱧ ᱪᱟᱞᱟᱣ ᱠᱚᱜᱼᱟ᱾ ᱟᱞᱚᱢ ᱫᱟᱞᱮᱧᱟ, ᱟᱞᱚᱢ ᱫᱟᱞᱮᱧᱟ᱾ ᱮᱭ ᱦᱟᱲᱟᱢ, ᱪᱮᱫ ᱠᱚᱫᱚ ᱵᱤᱱ ᱜᱳᱞᱢᱟᱞ ᱪᱟᱵᱟ ᱟᱠᱟᱫᱟ? ᱪᱮᱫ ᱠᱚᱫᱚ ᱞᱤᱧ ᱜᱳᱞᱢᱟᱞ ᱪᱟᱵᱟ ᱟᱠᱟᱫᱟ? ᱜᱤᱫᱽᱨᱟᱹ ᱧᱮᱞᱮ ᱛᱟᱢ ᱥᱮ, ᱫᱟᱠᱟ ᱜᱮ ᱵᱟᱭ ᱡᱚᱢ ᱮᱫᱟ, ᱠᱩᱴᱷᱤᱱ ᱜᱤᱫᱽᱨᱟᱹ ᱜᱮ ᱫᱟᱠᱟ ᱡᱚᱢ ᱮᱫᱟ᱾ ᱦᱮᱸ ᱵᱟᱹᱵᱩ, ᱟᱢ ᱟᱭᱳ ᱪᱮᱫᱟᱜ ᱠᱟᱛᱷᱟ ᱵᱟᱢ ᱟᱸᱡᱚᱢᱮᱫ ᱛᱮ? ᱵᱟᱵᱟ, ᱵᱟᱵᱟ, ᱥᱠᱩᱞ ᱪᱟᱞᱟᱜ ᱮ ᱢᱟᱱᱟᱧ ᱠᱟᱱᱟ ᱵᱟᱵᱟ, ᱥᱠᱩᱞ ᱪᱟᱞᱟᱜ ᱮ ᱢᱟᱱᱟᱧ ᱠᱟᱱᱟ᱾ ᱥᱠᱩᱞ ᱪᱟᱞᱟᱜ ᱵᱟᱝ ᱦᱩᱭᱩᱜᱼᱟ᱾ ᱵᱟᱵᱟ᱾ ᱟᱨ ᱵᱟᱨ ᱦᱚᱲᱟᱜ ᱠᱷᱚᱨᱚᱪ ᱠᱷᱚᱨᱪᱟ ᱫᱚ ᱚᱦᱚᱧ ᱮᱢ ᱠᱮᱭᱟ᱾ ᱵᱟᱵᱟ᱾ ᱵᱟᱨ ᱦᱚᱲᱟᱜ ᱪᱟᱹᱠᱨᱤ ᱴᱟᱠᱟ ᱦᱚᱸ ᱚᱦᱚᱧ᱾ ᱵᱟᱵᱟ᱾ ᱮᱠᱫᱚᱢ ᱟᱢ ᱟᱭᱳ ᱪᱮᱫ ᱠᱟᱹᱢᱤ ᱢᱮᱛᱟᱢ ᱠᱟᱱᱟ, ᱚᱱᱟ ᱠᱟᱹᱢᱤ ᱟᱸᱡᱚᱢ᱾ ᱵᱟᱵᱟ, ᱫᱟᱜ ᱞᱩᱭ ᱵᱷᱮᱡᱟᱧ ᱠᱟᱱᱟ ᱵᱟᱵᱟ, ᱫᱟᱜ ᱞᱩᱭ ᱵᱷᱮᱡᱟᱧ ᱠᱟᱱᱟ᱾ ᱚᱱᱟ ᱡᱤᱱᱤᱥ ᱜᱤᱫᱽᱨᱟᱹ ᱠᱚ ᱞᱟᱹᱭ ᱛᱟᱢ, ᱵᱟᱠᱷᱟᱱ ᱫᱚ ᱨᱚᱦᱚᱲ ᱫᱟᱠᱟ ᱞᱟᱝ ᱡᱚᱢ ᱦᱚᱪᱚ ᱢᱮᱭᱟ᱾ ᱵᱟᱹᱵᱩ, ᱦᱮᱸ, ᱴᱷᱤᱞᱤ ᱥᱟᱵ ᱢᱮ᱾ ᱵᱟᱵᱟ, ᱟᱨᱮ ᱴᱷᱤᱞᱤ ᱨᱮ ᱫᱟᱜ ᱦᱚᱞᱟ ᱵᱟᱹᱱᱩᱜᱼᱟ᱾ ᱢᱟᱫᱷᱮᱨ ᱠᱷᱚᱱ ᱫᱟᱠᱟ ᱵᱟᱹᱧ ᱡᱚᱢ ᱠᱟᱫᱟ ᱵᱟᱵᱟ᱾ ᱤᱧ ᱫᱚ ᱚᱦᱚᱧ ᱟᱹᱜᱩ ᱠᱮᱭᱟ ᱵᱟᱵᱟ᱾ ᱚᱦᱚᱧ ᱟᱹᱜᱩ ᱠᱮᱭᱟ᱾ ᱤᱧ ᱫᱚ ᱚᱦᱚᱧ ᱟᱹᱜᱩ ᱠᱮᱭᱟ ᱵᱟᱵᱟ᱾ ᱦᱚᱞᱟ ᱢᱟᱫᱷᱮᱨ ᱠᱷᱚᱱᱟᱜ ᱫᱟᱠᱟ ᱵᱟᱹᱧ ᱡᱚᱢ ᱠᱟᱫᱟ ᱵᱟᱵᱟ᱾ ᱚᱦᱚᱧ ᱪᱟᱞᱟᱜ᱾ ᱵᱟᱢ ᱪᱟᱞᱟᱣ ᱫᱟᱲᱮᱭᱟᱜ ᱠᱷᱟᱱ ᱵᱟᱵᱟ᱾ ᱪᱟᱞᱟᱣ ᱜᱚᱫᱚᱜ ᱢᱮ᱾ ᱟᱞᱚᱢ ᱫᱟᱞᱮᱧᱟ ᱵᱟᱵᱟ, ᱟᱞᱚᱢ ᱫᱟᱞᱮᱧᱟ᱾ ᱞᱚᱜᱚᱱ ᱪᱟᱞᱟᱣ ᱜᱚᱫᱚᱜ ᱢᱮ᱾ ᱤᱧᱟᱹᱜ ᱢᱮᱫ ᱥᱟᱢᱟᱝ ᱨᱮ ᱡᱮᱢᱚᱱ ᱟᱞᱚᱢ ᱧᱮᱞ ᱧᱟᱢ᱾ ᱟᱞᱚᱢ ᱫᱟᱞᱮᱧᱟ᱾ ᱪᱟᱞᱟᱣ ᱜᱚᱫᱚᱜ ᱢᱮ ᱠᱷᱟᱱ᱾ ᱞᱚᱜᱚᱱ ᱪᱟᱞᱟᱣ ᱜᱚᱫᱚᱜ ᱢᱮ᱾ ᱪᱟᱞᱟᱜ ᱠᱟᱹᱱᱟᱹᱧ ᱵᱟᱵᱟ, ᱪᱟᱞᱟᱜ ᱠᱟᱹᱱᱟᱹᱧ᱾ ᱪᱟᱞᱟᱜ ᱠᱟᱱ ᱠᱷᱟᱱ᱾ ᱪᱟᱞᱟᱜ ᱠᱟᱹᱱᱟᱹᱧ ᱵᱟᱵᱟ᱾ ᱪᱟᱞᱟᱣ ᱜᱚᱫᱚᱜ ᱢᱮ ᱠᱷᱟᱱ᱾ ᱟᱦ! ᱚᱠᱟ ᱞᱮᱠᱟ ᱪᱚᱧ ᱵᱩᱡᱷᱟᱹᱣ ᱮᱫᱟ ᱮᱸᱜᱟᱛᱮ ᱤᱧ ᱫᱚ᱾ ᱦᱟᱯᱮ ᱦᱟᱱᱟ ᱟᱹᱰᱤ ᱥᱮᱫ ᱠᱷᱚᱱ ᱠᱟᱹᱴᱤᱡ ᱯᱟᱲᱟᱣ ᱟᱹᱜᱩᱣᱟᱫ ᱢᱮ᱾ ᱪᱤᱠᱟᱹ ᱠᱮᱫ ᱠᱟᱛᱮ ᱢᱟᱹᱡᱷᱤ ᱠᱩᱴᱷᱤ ᱠᱤᱱ ᱟᱛᱷᱟᱲᱟᱣ ᱠᱟᱱ ᱛᱟᱦᱮᱸ ᱠᱟᱱᱟ, ᱠᱷᱟᱸᱪ ᱠᱷᱚᱸᱪ ᱠᱤᱱ ᱛᱟᱲᱟᱢ ᱦᱚᱪᱚ ᱠᱤᱱᱟ᱾ ᱦᱳ ᱵᱮ ᱦᱳ ᱠᱟᱰᱟ᱾ ᱮᱸᱜᱟᱛᱟ ᱜᱟᱰᱟ ᱨᱮᱢᱟ ᱟᱢᱫᱟ ᱫᱟᱜ, ᱮᱸᱜᱟᱛᱟ ᱜᱟᱰᱟ ᱚᱱᱛᱮ ᱠᱤᱱ ᱯᱟᱨᱚᱢ ᱠᱮᱫ ᱜᱮᱭᱟ, ᱪᱤᱠᱟᱹᱛᱤᱧ ᱯᱟᱨᱚᱢᱚᱜᱼᱟ? ᱦᱳ ᱵᱮ ᱦᱳ ᱠᱟᱰᱟ, ᱦᱳ ᱠᱟᱰᱟ᱾ ᱪᱤᱠᱟᱹᱛᱮ? ᱠᱟᱰᱟ, ᱪᱤᱠᱟᱹᱛᱮ ᱦᱟᱯᱮ ᱟᱹᱵᱤᱱ ᱫᱚ ᱚᱲᱟᱜ ᱛᱮ ᱤᱫᱤ ᱦᱚᱪᱚᱭ ᱵᱤᱱ᱾ ᱛᱩᱨ ᱡᱩᱫᱤ ᱵᱟᱝ ᱰᱷᱤᱝᱠᱤ ᱞᱮᱠᱟ ᱵᱟᱹᱧ ᱪᱚᱨᱠᱟ ᱟᱠᱟᱫ ᱵᱤᱱᱟ᱾ ᱦᱳ ᱵᱮ ᱦᱳ ᱠᱟᱰᱟ, ᱦᱳ ᱵᱮ ᱦᱳ ᱠᱟᱰᱟ᱾ ᱡᱟᱦᱟᱸᱭ ᱠᱚ ᱡᱩᱫᱤ ᱠᱚ ᱧᱮᱞ ᱧᱟᱢ ᱠᱟᱫᱤᱧᱟ ᱮᱸᱜᱟᱛᱮ, ᱤᱧ ᱱᱟᱜ ᱠᱷᱟᱱ ᱠᱚ ᱢᱮᱛᱟᱣᱟᱹᱧᱟ᱾ ᱟᱨᱮ ᱡᱟᱠ, ᱡᱟᱦᱟᱸ ᱠᱟᱱ ᱜᱮ, ᱱᱚᱣᱟ ᱮᱸᱜᱟᱛᱮ ᱠᱷᱚᱠᱲᱮ ᱡᱟᱸᱜᱟ ᱛᱮᱜᱮ ᱠᱟᱹᱴᱤᱡ ᱤᱧ ᱥᱮᱨᱮᱧᱟ᱾ ᱯᱷᱟᱹᱜᱩᱱ ᱵᱚᱸᱜᱟ ᱫᱤᱱ ᱨᱮ, ᱱᱤᱡᱩᱢ ᱛᱟᱞᱟ ᱧᱤᱫᱟᱹ ᱨᱮ, ᱯᱷᱟᱹᱜᱩᱱ ᱵᱚᱸᱜᱟ ᱫᱤᱱ ᱨᱮ, ᱱᱤᱡᱩᱢ ᱛᱟᱞᱟ ᱧᱤᱫᱟᱹ ᱨᱮ, ᱦᱳᱭ ᱥᱟᱹᱨᱤ ᱜᱮ, ᱤᱧ ᱠᱚᱭᱮᱞ ᱠᱩᱦᱩᱢ ᱨᱟᱜᱟ ᱥᱟᱹᱨᱤ ᱜᱟᱛᱮ ᱵᱟᱝ ᱥᱮ᱾ ᱦᱳᱭ ᱥᱟᱹᱨᱤ ᱜᱮ, ᱤᱧ ᱠᱚᱭᱮᱞ ᱠᱩᱦᱩᱢ ᱨᱟᱜᱟ ᱥᱟᱹᱨᱤ ᱜᱟᱛᱮ ᱵᱟᱝ ᱥᱮ᱾ ᱤᱧ ᱜᱮ ᱵᱚᱨᱡᱮᱱ ᱫᱟ᱾ ᱚᱲᱟᱜ ᱨᱤᱧ ᱵᱟᱡᱟᱣ ᱮᱱᱟ ᱵᱚᱨᱡᱮᱱ ᱫᱟ᱾ ᱟᱹᱰᱤ ᱡᱳᱨ ᱛᱮ ᱦᱟᱹᱥᱩᱧ ᱠᱟᱱᱟ᱾ ᱟᱢ ᱫᱟᱜ ᱞᱩᱢ ᱦᱮᱡ ᱜᱮᱭᱟ? ᱟᱢ ᱪᱷᱩᱴᱠᱤ ᱟᱭᱳ ᱫᱚ ᱚᱠᱟᱭᱮᱱ? ᱤᱧ ᱪᱷᱩᱴᱠᱤ ᱟᱭᱳ ᱫᱚ ᱚᱲᱟᱜ ᱨᱮᱜᱮ ᱢᱮᱱᱟᱭᱟ ᱵᱚᱨᱡᱮᱱ ᱫᱟ᱾ ᱤᱧ ᱜᱮ ᱫᱟᱜ ᱞᱩ ᱫᱚᱭ ᱵᱷᱮᱡᱟ ᱟᱠᱟᱫᱤᱧᱟ᱾ ᱢᱟᱨᱥᱟᱞ ᱵᱚᱠᱚᱧ, ᱟᱢ ᱢᱟᱛᱚᱭᱟ, ᱟᱢ ᱢᱟᱛᱚ ᱤᱥᱠᱩᱞᱮᱢ ᱪᱟᱞᱟᱜ ᱠᱟᱱ ᱛᱟᱦᱮᱸᱫ ᱫᱚ᱾ ᱵᱚᱨᱡᱮᱱ ᱫᱟ, ᱪᱮᱫ ᱠᱟᱛᱷᱟᱧ ᱞᱟᱹᱭ ᱢᱮ ᱵᱚᱨᱡᱮᱱ ᱫᱟ? ᱤᱥᱠᱩᱞ ᱫᱚ ᱵᱟᱹᱠᱤᱱ ᱪᱟᱞᱟᱣ ᱦᱚᱪᱚᱧ ᱠᱟᱱᱟ ᱵᱚᱨᱡᱮᱱ ᱫᱟ᱾ ᱦᱮ, ᱚᱠᱚᱭ ᱠᱤᱱ ᱢᱟᱱᱟ ᱠᱮᱫ ᱢᱮᱭᱟ? ᱤᱧ ᱪᱷᱩᱴᱠᱤ ᱟᱭᱳ ᱟᱨ ᱤᱧ ᱵᱟᱵᱟ ᱛᱮ ᱵᱟᱱᱟ ᱦᱚᱲ ᱛᱮᱜᱮ ᱤᱥᱠᱩᱞ ᱪᱟᱞᱟᱜ ᱠᱤᱱ ᱢᱟᱱᱟ ᱠᱤᱫᱤᱧᱟ ᱵᱚᱨᱡᱮᱱ ᱫᱟ᱾ ᱤᱥᱠᱩᱞ ᱪᱟᱞᱟᱜ ᱠᱤᱱ ᱢᱟᱱᱟ ᱠᱮᱫ ᱢᱮᱭᱟ? ᱦᱳᱭᱟ ᱵᱚᱨᱡᱮᱱ ᱫᱟ, ᱪᱮᱫ ᱠᱟᱛᱷᱟᱧ ᱞᱟᱹᱭ ᱟᱢᱟ ᱵᱚᱨᱡᱮᱱ ᱫᱟ? ᱱᱚᱝᱠᱟ ᱜᱮ ᱚᱠᱟ ᱦᱤᱞᱳᱜ ᱠᱚᱨᱮ ᱫᱚ ᱟᱹᱭᱩᱵ ᱵᱮᱲᱟ ᱫᱟᱠᱟ ᱠᱤᱱ ᱤᱢᱟᱹᱧᱟ, ᱟᱨ ᱚᱠᱟ ᱦᱤᱞᱳᱜ ᱠᱚᱨᱮ ᱫᱚ ᱵᱚᱨᱡᱮᱱ ᱫᱟ ᱨᱮᱸᱜᱮᱡ ᱛᱮᱜᱮᱧ ᱡᱟᱹᱯᱤᱫᱟ᱾ ᱦᱳᱭᱟ ᱵᱚᱨᱡᱮᱱ ᱫᱟ, ᱚᱱᱠᱟ ᱜᱮ ᱛᱮᱦᱮᱧ ᱥᱮᱛᱟᱜ ᱵᱮᱲᱟ ᱨᱮᱸᱜᱮᱡ ᱛᱮ ᱵᱟᱹᱧ ᱵᱮᱨᱮᱫ ᱫᱟᱲᱮᱭᱟᱜ ᱠᱟᱱ ᱛᱟᱦᱮᱸᱫ ᱛᱮ ᱤᱧ ᱪᱷᱩᱴᱠᱤ ᱟᱭᱳ ᱫᱟᱞ ᱫᱟᱞ ᱛᱮ ᱫᱟᱞ ᱵᱮᱨᱮᱫ ᱠᱤᱫᱤᱧᱟ᱾ ᱤᱱᱟᱹ ᱛᱟᱭᱱᱚᱢ ᱯᱟᱲᱦᱟᱣ ᱤᱧ ᱫᱩᱲᱩᱵ ᱞᱮᱱ ᱛᱟᱭᱟ᱾ ᱤᱧ ᱪᱷᱩᱴᱠᱤ ᱟᱭᱳ ᱵᱳᱭ ᱠᱚ ᱪᱟᱯᱟᱫ ᱜᱤᱰᱤ ᱠᱟᱛᱮ ᱫᱟᱞ ᱫᱟᱞ ᱛᱮ ᱵᱷᱮᱡᱟ ᱠᱤᱫᱤᱧᱟᱭ ᱫᱟᱜ ᱞᱩ᱾ ᱳᱭᱟ ᱵᱚᱨᱡᱮᱱ ᱫᱟ, ᱟᱨ ᱛᱮ ᱴᱤᱞᱤ ᱨᱟᱹᱯᱩᱫ ᱠᱮᱫᱟ᱾ ᱛᱤᱱᱟᱹᱜ ᱪᱚ ᱠᱤᱱ ᱫᱟᱞᱮᱧᱟ ᱵᱚᱨᱡᱮᱱ ᱫᱟ, ᱛᱤᱱᱟᱹᱜ ᱪᱚ ᱠᱤᱱ ᱫᱟᱞᱮᱧᱟ᱾ ᱪᱚᱞᱚ ᱭᱟ, ᱢᱟᱨᱥᱟᱞ ᱵᱚᱠᱚᱧ, ᱤᱧ ᱦᱚᱸᱛᱚ ᱜᱩᱛᱤ ᱠᱚᱲᱟ, ᱦᱚᱲ ᱪᱮᱛᱟᱱ ᱨᱮ ᱞᱟᱡ ᱞᱟᱫᱮ ᱢᱮᱱᱟᱜ ᱛᱤᱧᱟ᱾ ᱤᱧ ᱡᱟᱦᱟᱸᱧ ᱡᱚᱢᱟ ᱚᱱᱟᱜᱮ ᱟᱹᱜᱩ ᱠᱟᱛᱮ ᱞᱟᱝ ᱡᱚᱢᱟ᱾ ᱪᱚᱞᱚ ᱫᱚ ᱵᱚᱨᱡᱮᱱ ᱫᱟ, ᱪᱚᱞᱚ᱾ ᱦᱮᱸ, ᱱᱩᱠᱩ ᱥᱤᱢ ᱡᱟᱦᱟᱸ ᱛᱤᱱᱟᱹᱜ ᱡᱚᱢ ᱮᱢ ᱠᱟᱛᱮ ᱨᱮᱦᱚᱸ ᱡᱟᱜᱟᱨ ᱵᱟᱰᱮ ᱨᱮᱠᱚ ᱛᱟᱦᱮᱱᱟ᱾ ᱟᱨ ᱩᱱᱤ ᱢᱟᱨᱥᱟᱞ ᱵᱟᱹᱵᱩ ᱦᱚᱸ ᱮᱱᱟᱱ ᱨᱮ ᱫᱟᱜ ᱞᱩ ᱪᱟᱞᱟᱣ ᱠᱟᱱᱟ, ᱵᱟᱝ ᱫᱚ ᱵᱟᱵᱟ ᱫᱟᱜ ᱞᱩ ᱠᱟᱛᱮ ᱯᱷᱩᱞ ᱫᱟᱜ ᱠᱟᱛᱮ ᱫᱟᱜ ᱞᱩ ᱟᱹᱜᱩᱭᱟ᱾ ᱟᱢ ᱜᱤᱫᱽᱨᱟᱹ ᱦᱮᱡ ᱛᱮ ᱦᱤᱡᱩᱜ ᱢᱮᱥᱮ, ᱛᱮᱦᱮᱧ ᱫᱚ ᱨᱚᱦᱚᱲ ᱫᱟᱠᱟ ᱡᱚᱢ ᱦᱚᱪᱚ ᱢᱮ᱾ ᱭᱳ ᱜᱚ, ᱭᱳ᱾ ᱪᱮᱫ ᱫᱚ ᱦᱩᱭᱩᱜ ᱠᱟᱱᱟ ᱫᱚ? ᱭᱳ ᱜᱚ, ᱴᱷᱤᱞᱤ ᱨᱟᱹᱯᱩᱫ ᱠᱮᱫᱟ ᱭᱳ᱾ ᱪᱮᱫ ᱩᱱᱟᱹᱜ ᱠᱟᱹᱴᱤᱡ ᱴᱷᱤᱞᱤᱢ ᱨᱟᱹᱯᱩᱫ ᱠᱮᱫᱟ? ᱦᱳᱭ ᱭᱳ, ᱟᱵᱚᱣᱟᱜ ᱢᱟᱨᱟᱝ ᱟᱲᱮ ᱨᱮ ᱨᱟᱠᱟᱵ ᱥᱚᱢᱚᱭ ᱭᱳ, ᱛᱚᱦᱚᱫ ᱵᱷᱤᱸᱫᱟᱹᱲᱮᱱᱟᱹᱧ ᱭᱳ᱾ ᱵᱮᱨᱛᱮ ᱵᱮᱲᱟ ᱫᱟᱠᱟᱢ ᱴᱷᱤᱠᱟᱹᱜᱼᱟ? ᱟᱞᱚᱢ ᱫᱟᱞᱮᱧᱟ᱾ ᱞᱚᱜᱚᱱ ᱧᱚᱜ ᱟᱹᱜᱩᱭ ᱢᱮ᱾ ᱟᱞᱚᱢ ᱫᱟᱞᱮᱧᱟ᱾ ᱞᱚᱜᱚᱱ ᱧᱚᱜ ᱟᱹᱜᱩᱭ ᱢᱮ᱾ ᱟᱫᱚ ᱚᱠᱟᱨᱮ ᱧᱟᱢᱟ ᱭᱳ? ᱚᱠᱟᱨᱮᱢ ᱧᱟᱢᱟ ᱥᱮ ᱵᱟᱝ? ᱟᱞᱚᱢ ᱫᱟᱞᱮᱧᱟ᱾ ᱟᱞᱚᱢ ᱫᱟᱞᱮᱧᱟ᱾ ᱡᱚᱢ ᱥᱚᱢᱚᱭ ᱫᱚ ᱵᱟᱢ ᱤᱭᱟᱹ ᱛᱚ᱾ ᱟᱫᱚ ᱚᱠᱟᱨᱮᱧ ᱧᱟᱢᱟ? ᱟᱢᱜᱮ ᱪᱟᱸᱫᱚ ᱡᱚᱱᱚᱢ ᱯᱩᱠᱷᱤ᱾ ᱟᱢᱜᱮ ᱪᱟᱸᱫᱚ ᱠᱩᱧᱮᱞᱤ᱾ ᱟᱢ ᱵᱮᱜᱚᱨ ᱤᱧ ᱫᱚ ᱨᱮ, ᱤᱧ ᱫᱚ ᱨᱮ ᱚᱠᱚᱭ ᱢᱮᱱᱟᱭᱟ? ᱪᱟᱸᱫᱚ ᱵᱚᱸᱜᱟ, ᱴᱩᱣᱟᱹᱨ ᱱᱟᱪᱟᱨ ᱦᱚᱲ ᱫᱚ ᱢᱤᱫ ᱨᱩᱛᱤ ᱥᱩᱠ ᱛᱮ ᱛᱟᱦᱮᱸ ᱞᱟᱹᱜᱤᱫ ᱟᱹᱭᱫᱟᱹᱨ ᱵᱟᱹᱱᱩᱜ ᱛᱟᱠᱚᱣᱟ ᱪᱟᱸᱫᱚ ᱵᱚᱸᱜᱟ, ᱟᱹᱭᱫᱟᱹᱨ ᱵᱟᱹᱱᱩᱜ ᱛᱟᱠᱚᱣᱟ᱾ ᱫᱟᱫᱟ, ᱟᱢ ᱫᱚ ᱢᱮᱱ ᱦᱚᱴᱚ ᱠᱟᱫᱤᱧᱟ ᱫᱟᱫᱟ, ᱵᱷᱟᱜᱮ ᱞᱮᱠᱟ ᱯᱟᱲᱦᱟᱜ ᱢᱮ᱾ ᱢᱮᱱᱠᱷᱟᱱ ᱫᱟᱫᱟ, ᱚᱱᱠᱟ ᱠᱤᱱ ᱯᱟᱲᱦᱟᱣᱤᱧ ᱠᱟᱱᱟ᱾ ᱭᱳ ᱜᱚ, ᱟᱢ ᱫᱚᱢ ᱪᱟᱞᱟᱣ ᱮᱱᱟ ᱭᱳ ᱜᱚ ᱥᱚᱨᱚᱜᱽᱯᱩᱨᱤ ᱛᱮ᱾ ᱢᱟ ᱭᱳ, ᱥᱚᱨᱚᱜᱽᱯᱩᱨᱤ ᱠᱷᱚᱱ ᱠᱚᱭᱚᱜ ᱠᱟᱹᱧ ᱢᱮ᱾ ᱪᱮᱫ ᱞᱮᱠᱟ ᱮᱥᱮ ᱥᱮᱜᱮ ᱠᱩᱥᱤ ᱨᱟᱹᱥᱠᱟᱹ ᱨᱮ ᱢᱤᱱᱟᱹᱧᱟ ᱭᱳ᱾ ᱫᱟᱫᱟ, ᱟᱢ ᱫᱚ ᱡᱟᱦᱟᱸ ᱛᱤᱥ ᱜᱮᱢ ᱦᱤᱡᱩᱜᱼᱟ ᱫᱟᱫᱟ, ᱤᱧ ᱫᱚ ᱱᱚᱣᱟ ᱚᱲᱟᱜ ᱠᱷᱚᱱ ᱫᱚᱧ ᱚᱰᱚᱠ ᱪᱟᱞᱟᱜ ᱠᱟᱱᱟ ᱫᱟᱫᱟ, ᱚᱰᱚᱠ ᱪᱟᱞᱟᱜ ᱠᱟᱱᱟ᱾ ᱵᱟᱵᱟ ᱟᱨ ᱭᱳ, ᱟᱹᱵᱤᱱ ᱦᱚᱸ ᱥᱩᱠ ᱛᱮ ᱛᱟᱦᱮᱱ ᱵᱤᱱ᱾ ᱤᱧ ᱫᱚ ᱱᱚᱣᱟ ᱚᱲᱟᱜ ᱠᱷᱚᱱ ᱫᱚᱧ ᱚᱰᱚᱠ ᱪᱟᱞᱟᱜ ᱠᱟᱱᱟ, ᱤᱧ ᱫᱚᱧ ᱚᱰᱚᱠ ᱪᱟᱞᱟᱜ ᱠᱟᱱᱟ᱾ ᱦᱮ ᱫᱤᱱ ᱫᱤᱱ ᱛᱮ ᱦᱮ ᱫᱤᱱ ᱦᱚᱸ ᱯᱚᱞᱚᱢᱮᱱᱟ᱾ ᱦᱮ ᱢᱤᱫ ᱫᱤᱱ ᱦᱚᱸ ᱚᱲᱟᱜ ᱛᱮ ᱵᱟᱹᱧ ᱪᱟᱞᱟᱣ ᱞᱮᱱᱟ᱾ ᱵᱟᱝᱟ, ᱚᱦᱚ ᱜᱮ ᱦᱮ ᱵᱟᱹᱧ ᱪᱟᱞᱟᱜᱼᱟ᱾ ᱱᱚᱜᱼᱚᱭ ᱛᱚ ᱟᱞᱮᱭᱟᱜ ᱯᱚᱨᱤᱠᱠᱷᱟ ᱨᱮᱡᱟᱞᱴ ᱟᱣᱩᱴ ᱛᱮᱦᱚᱸ ᱟᱨ ᱵᱟᱨᱥᱤᱧ ᱵᱟᱹᱠᱤ ᱢᱮᱱᱟᱜᱼᱟ᱾ ᱮᱠᱟᱞᱛᱮ ᱦᱮ ᱯᱚᱨᱤᱠᱠᱷᱟ ᱨᱮᱡᱟᱞᱴ ᱟᱸᱡᱚᱢ ᱠᱟᱛᱮ ᱜᱮ ᱚᱲᱟᱜ ᱛᱤᱧ ᱪᱟᱞᱟᱜᱼᱟ᱾ ᱦᱟᱯᱮ, ᱦᱮ ᱱᱤᱛᱚᱜ ᱫᱚ ᱚᱱᱟ ᱦᱳᱥᱴᱮᱞ ᱨᱩᱢ ᱥᱮᱫ ᱜᱤᱧ ᱪᱟᱞᱟᱣ ᱞᱮᱱ ᱜᱮ᱾ ᱠᱚᱲᱟ ᱜᱤᱫᱽᱨᱟᱹ ᱠᱚ ᱪᱮᱫ ᱠᱚᱠᱚ ᱪᱤᱠᱟᱹᱭᱮᱫᱟ, ᱩᱱᱠᱩ ᱥᱟᱞᱟᱜ ᱠᱟᱹᱴᱤᱡ ᱤᱧ ᱡᱚᱴᱟᱣ ᱞᱮᱱ ᱜᱮ᱾ ᱡᱟᱱᱟᱢ ᱟᱭᱳ ᱛᱤᱧ ᱴᱩᱣᱟᱹᱨ᱾ ᱩᱛᱟᱹᱨ ᱟᱠᱟᱱᱟ᱾ ᱤᱧ ᱫᱚ ᱫᱩᱠ ᱫᱚᱨᱭᱟ ᱨᱤᱧ ᱯᱟᱭᱨᱟ ᱫᱷᱟᱹᱨᱛᱤ ᱫᱤᱥᱚᱢ ᱨᱮ᱾ ᱫᱩᱠ ᱫᱚᱨᱭᱟ ᱨᱤᱧ ᱯᱟᱭᱨᱟ ᱫᱷᱟᱹᱨᱛᱤ ᱫᱤᱥᱚᱢ ᱨᱮ᱾ ᱫᱷᱟᱹᱨᱛᱤ ᱫᱤᱥᱚᱢ ᱨᱮ ᱟᱭᱳ ᱵᱟᱵᱟ ᱠᱚ ᱨᱮᱸᱜᱮᱡ ᱡᱟᱞᱟ ᱛᱤ ᱠᱚ ᱢᱤᱫ ᱪᱩᱯᱩᱫ ᱛᱟᱞᱟ ᱚᱠᱚᱭ ᱫᱚ ᱤᱢᱟᱹᱧ ᱯᱮ᱾ ᱢᱤᱫ ᱪᱩᱯᱩᱫ ᱛᱟᱞᱟ ᱚᱠᱚᱭ ᱫᱚ ᱤᱢᱟᱹᱧ ᱯᱮ᱾ ᱟᱭᱳ ᱠᱚ, ᱵᱟᱵᱟ ᱠᱚ, ᱵᱚᱭᱦᱟ ᱠᱚ, ᱵᱩᱦᱤᱱ ᱠᱚ, ᱛᱮᱦᱮᱧ ᱟᱯᱮ ᱠᱚᱧ ᱜᱮ ᱢᱚᱱᱮ ᱠᱟᱛᱮ ᱪᱮᱫᱟᱜ ᱵᱟᱝ ᱯᱮ ᱨᱚᱲᱤᱧ ᱠᱟᱱᱟ? ᱟᱭᱳ ᱠᱚ, ᱵᱟᱵᱟ ᱠᱚ, ᱟᱯᱮ ᱠᱚ ᱪᱮᱫᱟᱜ ᱵᱟᱝ ᱯᱮ ᱨᱚᱲᱤᱧ ᱠᱟᱱᱟ? ᱟᱯᱮ ᱠᱚᱧ ᱦᱩᱰᱤᱧ ᱜᱤᱫᱽᱨᱟᱹ ᱦᱩᱭ ᱞᱮᱠᱷᱟᱱ ᱟᱯᱮ ᱠᱤ ᱱᱚᱝᱠᱟ ᱯᱮ ᱠᱚᱭᱚᱜ ᱛᱷᱤᱨ ᱠᱤᱧᱟ? ᱧᱮᱧᱮᱞᱤᱭᱟᱹ ᱠᱚᱴᱷᱮᱱ ᱱᱮᱦᱚᱨ, ᱱᱚᱣᱟ ᱫᱚ ᱜᱟᱭᱟᱱ ᱠᱟᱱᱟ, ᱠᱚᱠᱚᱭ ᱫᱚ ᱵᱟᱝ ᱠᱟᱱᱟ, ᱜᱟᱭᱟᱱ ᱠᱟᱱᱟ᱾ ᱩᱱᱠᱩᱣᱟᱜ ᱚᱵᱷᱤᱱᱚᱭ ᱪᱮᱛᱟᱱ ᱨᱮ ᱟᱞᱚᱯᱮ ᱰᱤᱥᱴᱟᱵ ᱠᱚᱣᱟ ᱠᱚᱭ ᱮᱢᱛᱮ᱾ ᱪᱮᱫᱟᱜ ᱥᱮ ᱚᱱᱟ ᱠᱚᱭ ᱛᱟᱞᱟᱨᱮ ᱚᱸᱰᱮ ᱛᱤᱸᱜᱩ ᱠᱟᱛᱮ ᱩᱱᱠᱩᱣᱟᱜ ᱰᱤᱥᱴᱟᱵᱚᱜᱼᱟ᱾ ᱡᱩᱫᱤ ᱮᱢᱚᱜ ᱜᱮ ᱦᱩᱭᱩᱜᱼᱟ, ᱛᱟᱦᱚᱞᱮ ᱠᱷᱟᱱ ᱠᱚᱢᱤᱴᱤ ᱴᱷᱮᱱ ᱟᱹᱜᱩ ᱦᱚᱴᱚ ᱠᱟᱜ ᱯᱮ ᱩᱱᱠᱩ ᱵᱟᱠᱷᱨᱟ ᱛᱮ᱾ ᱟᱢ ᱫᱚ ᱠᱷᱟᱹᱞᱤ ᱡᱟᱱᱟᱢ ᱜᱮᱢ ᱵᱟᱲᱟᱭ ᱭᱳᱜᱳ᱾ ᱪᱮᱫᱟᱜ ᱭᱳᱜᱳ? ᱡᱟᱱᱟᱢ ᱛᱚᱨᱟ ᱵᱟᱞᱮ ᱵᱮᱠᱮᱨ ᱵᱮᱠᱮᱨ ᱨᱮ ᱵᱟᱢ ᱞᱤᱢᱚᱛ ᱜᱚᱡ ᱞᱤᱫᱤᱧᱟ ᱭᱳᱜᱳ, ᱵᱟᱢ ᱞᱤᱢᱚᱛ ᱜᱚᱡ ᱞᱤᱫᱤᱧᱟ᱾ ᱫᱟᱜ ᱛᱮᱛᱟᱝ ᱛᱮ ᱡᱤᱣᱤ ᱠᱚ ᱪᱚᱴᱯᱚᱴᱟᱜ ᱠᱟᱱ ᱛᱤᱧᱟ᱾ ᱚᱠᱟᱨᱮ ᱠᱟᱹᱴᱤᱡ ᱫᱟᱜ ᱤᱧ ᱧᱟᱢᱟ? ᱦᱮᱸ, ᱦᱮᱸ, ᱚᱸᱰᱮ ᱛᱚ ᱦᱚᱲ ᱠᱚ ᱪᱟᱞᱟᱜ ᱠᱟᱱᱟ᱾ ᱚᱱᱟ ᱦᱚᱨ ᱛᱮᱜᱮ ᱪᱟᱞᱟᱣ ᱞᱮᱱ ᱜᱮ, ᱚᱱᱟ ᱦᱚᱨ ᱛᱮᱜᱮ ᱪᱟᱞᱟᱣ ᱞᱮᱱ ᱜᱮ᱾ ᱡᱟᱠ, ᱦᱩᱰᱤᱧ ᱢᱟᱨᱟᱝ ᱠᱚᱣᱟᱜ ᱟᱥᱤᱨᱵᱟᱫᱽ ᱛᱮ ᱢᱤᱫ ᱪᱟᱱᱥ ᱛᱮ ᱢᱮᱴᱨᱤᱠ ᱯᱚᱨᱤᱠᱠᱷᱟᱧ ᱯᱟᱥ ᱟᱠᱟᱫᱟ᱾ ᱟᱨ ᱦᱮᱸ, ᱱᱤᱛᱚᱜ ᱫᱚ ᱦᱚᱯᱚᱱ ᱠᱩᱱᱩ ᱢᱟᱨᱥᱟᱞ ᱦᱚᱸ ᱦᱮᱸ ᱠᱟᱹᱴᱤᱡ ᱤᱧ ᱢᱮᱫ ᱞᱩᱛᱩᱨᱟᱭᱟ, ᱡᱮᱢᱚᱱ ᱤᱧ ᱞᱮᱠᱟ ᱢᱤᱫ ᱪᱟᱱᱚᱥ ᱛᱮ ᱢᱮᱴᱨᱤᱠ ᱯᱚᱨᱤᱠᱠᱷᱟᱧ ᱯᱟᱥ ᱢᱟ᱾ ᱟᱨ ᱦᱮᱸ, ᱛᱮᱦᱮᱧ ᱜᱮ ᱚᱲᱟᱜ ᱛᱤᱧ ᱪᱟᱞᱟᱜᱼᱟ ᱟᱨ ᱦᱚᱯᱚᱱ ᱠᱩᱱᱩ ᱢᱟᱨᱥᱟᱞ ᱯᱷᱳᱱ ᱠᱟᱛᱮᱧ ᱢᱮᱛᱟᱭᱟ, ᱟᱛᱨᱟ ᱫᱩᱨᱟᱹ ᱦᱮᱸ ᱫᱟᱨᱟᱢᱮ ᱦᱤᱡᱩᱜ ᱢᱟ᱾ ᱦᱟᱯᱮ, ᱦᱮᱸ, ᱱᱤᱛᱚᱜ ᱫᱚ ᱚᱱᱟ ᱵᱤᱞᱰᱤᱝ ᱠᱚᱜᱮᱧ ᱵᱟᱠᱛᱚᱞ ᱛᱤᱧ ᱜᱮ, ᱟᱨ ᱵᱟᱝᱠᱷᱟᱱ ᱦᱮᱸ ᱜᱟᱹᱰᱤ ᱠᱚ ᱱᱟᱜ ᱤᱧ ᱯᱷᱮᱞᱚᱜᱼᱟ᱾ ᱤᱧᱟᱹᱜ ᱦᱟᱥᱟ, ᱤᱧᱟᱹᱜ ᱡᱟᱭᱜᱟ, ᱤᱧᱤᱧ ᱡᱚᱡᱚᱢ ᱠᱟᱱᱟ᱾ ᱚᱠᱚᱭᱟ ᱪᱮᱫ ᱮ ᱢᱤᱛᱟᱹᱧᱟ? ᱡᱟᱦᱟᱸᱭ ᱡᱩᱫᱤ ᱡᱟᱦᱟᱱᱟᱜ ᱮ ᱢᱤᱛᱟᱹᱧᱟ ᱵᱟᱝ, ᱱᱚᱣᱟ ᱛᱤ ᱛᱮ ᱢᱚᱪᱟ ᱧᱚᱜ ᱪᱟᱸᱜᱟᱲ ᱜᱚᱫ ᱠᱟᱛᱟᱭᱟ ᱟᱨ ᱛᱤᱭᱟᱹ ᱛᱮ ᱰᱟᱸᱰᱟ ᱧᱩᱨᱦᱟᱹ ᱜᱚᱫ ᱠᱟᱛᱟᱭᱟ᱾ ᱮ ᱜᱚ, ᱟᱸᱡᱚᱢᱮᱫᱟᱢ? ᱚᱠᱚᱭ, ᱤᱧ ᱫᱚᱧ ᱠᱟᱞᱟ ᱜᱮᱛᱮ? ᱮ ᱜᱚ, ᱠᱟᱞᱟ ᱫᱚ ᱵᱟᱝ᱾ ᱟᱹᱰᱤ ᱫᱤᱱ ᱦᱩᱭᱱᱟ, ᱢᱩᱪᱟᱹᱫ ᱵᱟᱭ ᱨᱩᱣᱟᱹᱲ ᱠᱟᱱᱟ᱾ ᱨᱩᱣᱟᱹᱲᱮᱱ ᱟᱨ ᱵᱟᱭ ᱨᱩᱣᱟᱹᱲᱮᱱ, ᱤᱧ ᱫᱚ ᱪᱮᱫ ᱦᱚᱸ ᱵᱟᱹᱧ ᱵᱟᱲᱟᱭᱟ ᱜᱚ᱾ ᱪᱤᱱᱛᱟᱹ ᱫᱚ ᱵᱟᱹᱧ ᱛᱟᱦᱮᱱᱟ ᱜᱚ᱾ ᱪᱮᱫᱟᱜ ᱜᱚ? ᱢᱟᱨᱟᱝ ᱵᱟᱹᱵᱩ ᱦᱮᱡ ᱞᱮᱠᱷᱟᱱ ᱤᱧ ᱠᱩᱥᱤᱧᱟ᱾ ᱪᱮᱫ? ᱢᱟᱨᱟᱝ ᱵᱟᱹᱵᱩ ᱟᱢᱮ ᱫᱳᱥ ᱢᱮᱭᱟ? ᱯᱩᱨᱵᱟᱪᱷᱟ ᱱᱚᱣᱟ ᱚᱲᱟᱜ ᱠᱷᱚᱱ ᱡᱩᱫᱤ ᱵᱟᱹᱧ ᱞᱟᱜᱟ ᱩᱰᱟᱹᱣ ᱜᱚᱫ ᱠᱟᱭᱟ, ᱤᱧᱟᱹᱜ ᱨᱟᱹᱜᱤ ᱵᱟᱭ ᱵᱟᱰᱟᱭᱟ᱾ ᱮ ᱜᱚ᱾ ᱫᱚᱢᱮ ᱤᱧ ᱫᱚ ᱡᱟᱹᱯᱤᱫ ᱵᱩᱡᱷᱟᱹᱣ ᱠᱟᱫᱤᱧᱟ᱾ ᱵᱟᱝ ᱜᱚ, ᱤᱧ ᱴᱷᱤᱠ ᱤᱧ ᱪᱟᱞᱟᱣ ᱜᱚᱫᱚᱜᱼᱟ᱾ ᱟᱪᱪᱷᱟ, ᱦᱩᱰᱤᱧ ᱡᱟᱦᱟᱸ ᱞᱮᱠᱟᱧ ᱞᱟᱜᱟ ᱦᱚᱴᱚ ᱠᱟᱫᱮᱭᱟ, ᱢᱟᱨᱟᱝ ᱪᱤᱠᱟᱹᱧ ᱞᱟᱜᱟ ᱦᱚᱴᱚ ᱠᱮᱫᱮᱭᱟ, ᱚᱠᱟ ᱠᱤᱪᱷᱩ ᱵᱟᱹᱧ ᱧᱟᱢ ᱮᱫᱟ᱾ ᱢᱟᱥᱮ ᱱᱟ ᱢᱟᱪᱷᱟ ᱞᱟᱹᱭᱟᱹᱧ ᱯᱮ᱾ ᱵᱟᱝ ᱯᱮ ᱴᱷᱟᱹᱣᱠᱟᱹᱧ ᱠᱟᱱᱟ ᱠᱤ? ᱨᱚᱲ ᱦᱚᱸ ᱵᱟᱯᱮ ᱨᱚᱲᱟᱹᱧ ᱠᱟᱱ ᱫᱚ᱾ ᱦᱮᱡ ᱛᱮ ᱦᱤᱡᱩᱜ ᱢᱮᱥᱮ, ᱚᱱᱟ ᱫᱚ ᱦᱟᱸᱜ ᱤᱧ ᱜᱤᱧ ᱵᱟᱰᱟᱭᱟ᱾ ᱦᱮ ᱭᱳ ᱜᱚ ᱭᱳ᱾ ᱦᱮ, ᱤᱧ ᱵᱟᱵᱟ ᱫᱚ ᱚᱠᱟᱭᱱᱟᱭ, ᱵᱟᱹᱧ ᱧᱮᱞ ᱟᱠᱟᱫ ᱫᱮᱭᱳ᱾ ᱢᱮᱱᱟᱭ ᱜᱮᱭᱟ ᱵᱟᱹᱵᱩ, ᱚᱲᱟᱜ ᱥᱮᱫ ᱨᱮ ᱡᱟᱹᱯᱤᱫ ᱡᱚᱝ ᱠᱟᱱᱟᱭ᱾ ᱟᱨ ᱦᱚᱯᱚᱱ ᱠᱩᱱᱩ ᱢᱟᱨᱥᱟᱞ ᱵᱟᱹᱧ ᱧᱮᱞ ᱟᱠᱟᱫ ᱫᱮᱭᱳ᱾ ᱩᱱᱤ ᱦᱚᱸ ᱢᱮᱱᱟᱭ ᱜᱮᱭᱟ ᱵᱟᱹᱵᱩ, ᱚᱲᱟᱜ ᱥᱮᱫ ᱨᱮ ᱠᱷᱮᱞ ᱡᱚᱝ ᱠᱟᱱᱟᱭ᱾ ᱦᱮ ᱭᱳ ᱜᱚ ᱭᱳ, ᱤᱧ ᱥᱮ ᱢᱤᱫ ᱪᱟᱱᱥ ᱛᱮ ᱢᱮᱴᱨᱤᱠ ᱯᱚᱨᱤᱠᱠᱷᱟᱧ ᱯᱟᱥ ᱠᱟᱫᱟ ᱭᱳ᱾ ᱵᱷᱟᱜᱮ ᱜᱤᱫᱽᱨᱟᱹ ᱠᱟᱱᱟᱢ ᱵᱟᱹᱵᱩ᱾ ᱮᱥᱮ ᱵᱟᱹᱵᱩ, ᱚᱱᱟ ᱯᱟᱥ ᱨᱤᱯᱳᱨᱴ ᱠᱟᱜᱚᱡᱽ ᱛᱟᱢ᱾ ᱦᱳᱭ ᱭᱳ᱾ ᱱᱟᱭ᱾ ᱟᱨ ᱟᱵᱚᱣᱟᱜ ᱚᱱᱟ ᱢᱟᱨᱟᱝ ᱵᱟᱥᱠᱟ ᱨᱮ ᱵᱷᱟᱜᱮ ᱪᱮᱦᱨᱟ ᱫᱚᱦᱚ ᱠᱟᱛᱤᱧ ᱢᱮ, ᱦᱳᱭ ᱭᱳ᱾ ᱦᱳᱭ ᱵᱟᱹᱵᱩ, ᱚᱱᱟ ᱟᱵᱚᱣᱟᱜ ᱢᱟᱨᱟᱝ ᱵᱟᱥᱠᱟ ᱨᱮᱜᱮᱧ ᱫᱚᱦᱚ ᱠᱟᱛᱟᱢ ᱠᱟᱱᱟ, ᱦᱳᱭ ᱥᱮ? ᱭᱳ ᱜᱚ, ᱚᱱᱟ ᱠᱟᱜᱚᱡᱽ ᱫᱚ ᱪᱮᱫᱟᱜ ᱮᱢ ᱤᱲᱤᱡ ᱠᱮᱫ ᱛᱤᱧᱟ ᱭᱳ? ᱚᱱᱟ ᱫᱚ ᱟᱢ ᱵᱟᱵᱟ ᱴᱷᱮᱱ ᱜᱮ ᱠᱩᱞᱤ ᱡᱚᱝ ᱢᱮ, ᱟᱢ ᱵᱟᱵᱟ ᱢᱚᱛᱚ ᱪᱮᱫ? ᱤᱧ ᱵᱟᱵᱟ ᱢᱚᱛᱚ ᱢᱚᱛᱚᱢ ᱤᱲᱤᱡ ᱠᱟᱫᱟ? ᱫᱮᱱ ᱚᱱᱟ ᱠᱟᱜᱚᱡᱽ ᱮᱢ ᱠᱟᱹᱛᱤᱧ ᱢᱮ᱾ ᱫᱮᱱ ᱮᱢ ᱠᱟᱹᱛᱤᱧ ᱢᱮ᱾ ᱫᱮᱱ ᱮᱢ ᱠᱟᱹᱛᱤᱧ ᱢᱮ᱾ ᱫᱮᱱ, ᱫᱮᱱ᱾ ᱫᱮᱱ ᱮᱢ ᱠᱟᱹᱛᱤᱧ ᱢᱮ᱾ ᱚ, ᱢᱟᱨᱟᱝ ᱵᱟᱹᱵᱩ᱾ ᱪᱮᱫ ᱠᱚᱫᱚᱧ ᱜᱳᱞᱢᱟᱞ ᱪᱟᱵᱟ ᱠᱟᱫᱟ? ᱜᱤᱫᱽᱨᱟᱹ ᱧᱮᱞᱮ ᱛᱟᱢ ᱥᱮ, ᱦᱮᱡ ᱛᱚᱨᱟ ᱦᱳᱥᱴᱮᱞ ᱠᱷᱚᱱᱟᱜ ᱟᱡ ᱮᱨᱟ ᱞᱮᱠᱟᱭ ᱜᱷᱚᱲᱟ ᱦᱚᱪᱚᱧ ᱠᱟᱱᱟ᱾ ᱵᱟᱵᱟ, ᱯᱟᱹᱛᱭᱟᱹᱜ ᱢᱮ ᱵᱟᱵᱟ, ᱤᱧ ᱟᱭᱳ ᱫᱚ ᱵᱟᱹᱧ ᱜᱚᱦᱚᱲ ᱟᱹᱪᱩᱨ ᱠᱟᱫᱮᱭᱟ᱾ ᱟᱨ ᱭᱳ ᱜᱚ, ᱟᱢ ᱦᱚᱸ ᱪᱮᱫᱟᱜ ᱭᱳ ᱠᱷᱟᱹᱞᱤ ᱠᱷᱟᱹᱞᱤ ᱛᱮᱢ ᱫᱳᱥᱮᱧ ᱠᱟᱱᱟ ᱭᱳ, ᱜᱚᱦᱚᱲ ᱟᱹᱪᱩᱨ? ᱱᱚᱜᱼᱚ ᱱᱚᱝᱠᱟ ᱜᱤᱫᱽᱨᱟᱹ ᱴᱟᱠᱟ ᱯᱚᱭᱥᱟ ᱮᱢᱟᱭ ᱛᱟᱢᱟ, ᱵᱷᱟᱜᱮ ᱞᱮᱠᱟ ᱵᱩᱫᱽᱫᱷᱤ ᱥᱮ ᱟᱨᱡᱟᱣ ᱢᱟ᱾ ᱵᱟᱹᱵᱩ, ᱟᱢ ᱟᱭᱳ ᱛᱤ ᱥᱟᱵ ᱠᱟᱛᱮ ᱪᱮᱫ ᱮᱢ ᱪᱤᱠᱟᱹᱭᱮᱫ ᱛᱟᱦᱮᱸᱫ? ᱵᱟᱵᱟ, ᱯᱟᱹᱛᱭᱟᱹᱜ ᱢᱮ ᱵᱟᱵᱟ, ᱤᱧ ᱟᱭᱳ ᱫᱚ ᱵᱟᱹᱧ ᱜᱚᱦᱚᱲ ᱟᱹᱪᱩᱨ ᱠᱟᱫᱮᱭᱟ᱾ ᱤᱧᱟᱹᱜ ᱯᱟᱥ ᱨᱤᱯᱳᱨᱴ ᱠᱟᱜᱚᱡᱽ ᱮ ᱚᱲᱮᱡ ᱜᱤᱰᱤ ᱠᱟᱜ ᱠᱟᱱ ᱛᱮ, ᱚᱱᱟᱜᱤᱧ ᱠᱚᱭᱮ ᱠᱟᱱ ᱛᱟᱦᱮᱸᱫ ᱵᱟᱵᱟ, ᱚᱱᱟᱜᱤᱧ ᱠᱚᱭᱮ ᱠᱟᱱ ᱛᱟᱦᱮᱸᱫ᱾ ᱵᱚᱥᱚᱜ ᱠᱟᱱᱟ, ᱢᱟ ᱧᱮᱞ ᱯᱮ᱾ ᱱᱤᱛᱚᱜ ᱫᱚ ᱞᱟᱹᱭᱟ ᱵᱟᱹᱧ ᱜᱚᱦᱚᱲ ᱟᱹᱪᱩᱨ ᱠᱟᱫᱮᱭᱟ᱾ ᱵᱟᱹᱵᱩ, ᱵᱮᱥ ᱵᱮᱥ ᱛᱤᱧ ᱢᱮᱛᱟᱢ ᱠᱟᱱᱟ, ᱱᱚᱣᱟ ᱚᱲᱟᱜ ᱠᱷᱚᱱ ᱫᱚ ᱱᱤᱛᱚᱜ ᱜᱮ ᱟᱫᱚ ᱧᱤᱨ ᱧᱚᱜ ᱢᱮ᱾ ᱵᱟᱵᱟ, ᱱᱚᱣᱟ ᱚᱲᱟᱜ ᱠᱷᱚᱱ ᱫᱚ ᱵᱟᱵᱟ, ᱚᱠᱟᱛᱤᱧ ᱪᱟᱞᱟᱜᱼᱟ ᱵᱟᱵᱟ? ᱱᱚᱣᱟ ᱚᱲᱟᱜ ᱜᱮᱛᱚ ᱵᱟᱵᱟ ᱤᱧᱟᱹᱜ ᱵᱩᱠᱟᱹ ᱛᱚᱯᱟ ᱡᱟᱱᱟᱢ ᱚᱲᱟᱜ᱾ ᱱᱚᱣᱟ ᱚᱲᱟᱜ ᱠᱷᱚᱱ ᱫᱚ ᱥᱮ ᱵᱟᱢ ᱪᱟᱞᱟᱜ, ᱤᱧ ᱫᱚ ᱵᱟᱹᱧ ᱵᱟᱲᱟᱭᱟ᱾ ᱤᱧᱟᱹᱜ ᱢᱮᱫ ᱥᱟᱢᱟᱝ ᱨᱮ ᱡᱮᱢᱚᱱ ᱟᱞᱚᱧ ᱧᱮᱞ ᱢᱮᱢᱟ᱾ ᱵᱟᱵᱟ, ᱱᱚᱣᱟ ᱚᱲᱟᱜ ᱠᱷᱚᱱ ᱫᱚ ᱟᱞᱚᱢ ᱞᱟᱜᱟ ᱩᱰᱩᱠᱤᱧᱟ ᱵᱟᱵᱟ᱾ ᱱᱚᱣᱟ ᱜᱮ ᱤᱧᱟᱹᱜ ᱵᱩᱠᱟᱹ ᱛᱚᱯᱟ ᱡᱟᱱᱟᱢ ᱚᱲᱟᱜ᱾ ᱱᱚᱣᱟ ᱚᱲᱟᱜ ᱠᱷᱚᱱ ᱫᱚ ᱟᱞᱚᱢ ᱞᱟᱜᱟ ᱩᱰᱩᱠᱤᱧᱟ ᱵᱟᱵᱟ᱾ ᱟᱞᱚᱢ ᱞᱟᱜᱟ ᱩᱰᱩᱠᱤᱧᱟ᱾ ᱟᱞᱚᱢ ᱫᱟᱞᱤᱧᱟ ᱵᱟᱵᱟ, ᱟᱞᱚᱢ ᱫᱟᱞᱤᱧᱟ᱾ ᱱᱚᱣᱟ ᱚᱲᱟᱜ ᱠᱷᱚᱱ ᱫᱚ ᱚᱠᱟᱛᱤᱧ ᱪᱟᱞᱟᱜᱼᱟ ᱵᱟᱵᱟ? ᱚᱠᱟᱛᱤᱧ ᱪᱟᱞᱟᱜᱼᱟ? ᱟᱞᱚᱢ ᱫᱟᱞᱤᱧᱟ ᱵᱟᱵᱟ, ᱟᱞᱚᱢ ᱫᱟᱞᱤᱧᱟ᱾ ᱟᱞᱚᱢ ᱫᱟᱞᱮᱭᱟ ᱜᱚ, ᱟᱞᱚᱢ ᱫᱟᱞᱮᱭᱟ᱾ ᱦᱚᱲ ᱠᱚ ᱧᱮᱞᱟ᱾ ᱟᱞᱚᱢ ᱫᱟᱞᱤᱧᱟ ᱵᱟᱵᱟ᱾ ᱮ ᱵᱟᱵᱟ, ᱱᱚᱣᱟ ᱜᱮᱛᱚ ᱤᱧᱟᱹᱜ ᱵᱩᱠᱟᱹ ᱛᱚᱯᱟ ᱡᱟᱱᱟᱢ ᱚᱲᱟᱜ᱾ ᱱᱚᱣᱟ ᱚᱲᱟᱜ ᱠᱷᱚᱱ ᱫᱚ ᱚᱠᱟᱛᱤᱧ ᱪᱟᱞᱟᱜᱼᱟ ᱵᱟᱵᱟ? ᱚᱠᱟᱛᱤᱧ ᱪᱟᱞᱟᱜᱼᱟ? ᱮ ᱵᱟᱵᱟ, ᱪᱮᱫ ᱤᱧ ᱠᱟᱹᱭ ᱞᱮᱫ ᱛᱮ ᱵᱟᱵᱟ? ᱛᱮᱦᱮᱧ ᱱᱚᱣᱟ ᱚᱲᱟᱜ ᱠᱷᱚᱱᱮᱢ ᱞᱟᱜᱟ ᱩᱰᱩᱠᱤᱧ ᱠᱟᱱᱟ ᱵᱟᱵᱟ᱾ ᱟᱨ ᱭᱳ ᱜᱚ, ᱟᱢ ᱦᱚᱸ ᱪᱮᱫᱟᱜ ᱭᱳ ᱠᱷᱟᱹᱞᱤ ᱠᱷᱟᱹᱞᱤ ᱛᱮᱢ ᱫᱳᱥ ᱠᱤᱫᱤᱧᱟ ᱭᱳ? ᱜᱚᱲ ᱟᱪᱚ᱾ ᱭᱳ ᱜᱚ᱾ ᱪᱚᱰᱱᱤ ᱪᱟᱸᱫᱚ ᱧᱮᱧᱮᱞ ᱠᱟᱱᱟ ᱭᱳ᱾ ᱪᱚᱰᱱᱤ ᱪᱟᱸᱫᱚ ᱧᱮᱧᱮᱞ ᱠᱟᱱᱟ᱾ ᱛᱟᱭ ᱛᱚ ᱢᱟᱨᱥᱟᱞ ᱵᱚᱠᱚᱧ ᱱᱤᱛᱚᱜ ᱵᱟᱭ ᱨᱩᱣᱟᱹᱲ ᱦᱮᱡ ᱞᱮᱱᱟ᱾ ᱦᱟᱯᱮ ᱥᱮ, ᱦᱟᱱᱟ ᱴᱚᱞᱟ ᱥᱮᱫ ᱤᱧ ᱧᱮᱞ ᱟᱹᱜᱩ ᱞᱮᱜᱮ᱾ ᱦᱟᱱᱟ ᱴᱚᱞᱟ ᱥᱮᱫ ᱤᱧ ᱧᱮᱞ ᱟᱹᱜᱩ ᱞᱮᱜᱮ᱾ ᱟᱨ ᱡᱩᱫᱤᱧ ᱧᱟᱢᱮᱭᱟ, ᱢᱮᱛᱟᱭᱟᱹᱧ, ᱦᱮ ᱢᱟᱨᱥᱟᱞ ᱵᱚᱠᱚᱧ, ᱟᱫᱚ ᱱᱚᱣᱟ ᱚᱲᱟᱜ ᱨᱮᱫᱚ ᱵᱟᱞᱟᱝ ᱛᱟᱦᱮᱱᱟ᱾ ᱡᱟᱦᱟᱸ ᱥᱮᱫ ᱜᱮᱞᱟᱝ ᱩᱰᱩᱠ ᱪᱟᱞᱟᱜ, ᱩᱰᱩᱠ ᱪᱟᱞᱟᱜ᱾ ᱦᱟᱯᱮ, ᱪᱟᱞᱟᱣ ᱞᱮᱱ ᱜᱮ᱾ ᱱᱤᱭᱟᱹ ᱞᱟᱝ ᱧᱟᱯᱟᱢ ᱫᱚ ᱜᱟᱛᱮ ᱱᱤᱪᱚᱞ ᱛᱤᱠᱤᱱ ᱵᱮᱲᱟ ᱨᱮ, ᱤᱧ ᱫᱚ ᱢᱤᱱᱟᱹᱧᱟ ᱟᱢ ᱛᱟᱺᱜᱤ ᱨᱮ, ᱳ ᱜᱟᱛᱮ ᱨᱮ, ᱤᱧ ᱫᱚ ᱢᱤᱱᱟᱹᱧᱟ ᱟᱢ ᱛᱟᱺᱜᱤ ᱨᱮ, ᱳ ᱜᱟᱛᱮ ᱨᱮ᱾ ᱵᱚᱨᱡᱮᱱ ᱫᱟ, ᱵᱚᱨᱡᱮᱱ ᱫᱟ᱾ ᱚᱠᱚᱭᱟ? ᱥᱟᱜᱮᱱ ᱵᱚᱠᱚᱧ? ᱦᱳᱭᱟ ᱵᱚᱨᱡᱮᱱ ᱫᱟ, ᱤᱧ ᱜᱮ᱾ ᱦᱮ ᱢᱟᱨᱥᱟᱞ ᱵᱚᱠᱚᱧᱮᱢ ᱧᱮᱞ ᱟᱠᱟᱫᱮᱭᱟ ᱵᱚᱨᱡᱮᱱ ᱫᱟ? ᱪᱮᱫ? ᱢᱟᱨᱥᱟᱞ ᱵᱚᱠᱚᱧ? ᱢᱟᱨᱥᱟᱞ ᱵᱚᱠᱚᱧᱟᱜ ᱠᱟᱛᱷᱟᱢ ᱠᱩᱞᱤᱧ ᱠᱟᱱᱟ? ᱦᱳᱭᱟ ᱵᱚᱨᱡᱮᱱ ᱫᱟ, ᱦᱮ ᱢᱟᱨᱥᱟᱞ ᱵᱚᱠᱚᱧᱟᱜ ᱠᱟᱛᱷᱟ ᱜᱤᱧ ᱠᱩᱞᱤᱭᱮᱫ ᱢᱮᱭᱟ᱾ ᱦᱮ ᱢᱟᱨᱥᱟᱞ ᱵᱚᱠᱚᱧ ᱫᱚ ᱱᱚᱣᱟ ᱚᱲᱟᱜ ᱨᱮᱫᱚ ᱵᱟᱹᱱᱩᱜ ᱟᱠᱟᱫᱮᱭᱟ᱾ ᱦᱮ ᱪᱮᱫ? ᱦᱮ ᱱᱚᱣᱟ ᱚᱲᱟᱜ ᱨᱮ ᱵᱟᱹᱱᱩᱜ ᱟᱠᱟᱫᱮᱭᱟ? ᱛᱚᱵᱮ ᱚᱠᱟᱛᱮ ᱪᱟᱞᱟᱣ ᱟᱠᱟᱱᱟᱭ ᱵᱚᱨᱡᱮᱱ ᱫᱟ? ᱦᱮ ᱛᱚᱵᱮ ᱟᱸᱡᱚᱢ ᱢᱮ, ᱦᱮ ᱥᱟᱜᱮᱱ ᱵᱚᱠᱚᱧ, ᱦᱮ ᱢᱟᱨᱥᱟᱞ ᱫᱚ ᱟᱢ ᱪᱷᱩᱴᱠᱤ ᱟᱭᱳ ᱟᱨ ᱟᱢ ᱵᱟᱵᱟ ᱛᱮ ᱚᱞᱚᱜ ᱪᱟᱞᱟᱣ ᱠᱤᱱ ᱢᱟᱱᱟ ᱠᱮᱫᱮᱭᱟ᱾ ᱦᱮ ᱪᱮᱫ? ᱦᱮ ᱚᱞᱚᱜ ᱪᱟᱞᱟᱜ ᱠᱤᱱ ᱢᱟᱱᱟ ᱠᱮᱫᱮᱭᱟ? ᱦᱳᱭᱟ ᱥᱟᱜᱮᱱ ᱵᱚᱠᱚᱧ, ᱱᱚᱝᱠᱟ ᱜᱮ ᱚᱠᱟ ᱦᱤᱞᱳᱜ ᱠᱚᱨᱮ ᱫᱚ ᱟᱹᱭᱩᱵ ᱵᱮᱲᱟ ᱫᱟᱠᱟ ᱠᱤᱱ ᱮᱢᱟᱭᱟ ᱟᱨ ᱚᱠᱟ ᱦᱤᱞᱳᱜ ᱠᱚᱨᱮ ᱫᱚ ᱨᱮᱸᱜᱮᱡ ᱛᱮᱜᱮ ᱡᱟᱹᱯᱤᱫᱟᱭ᱾ ᱨᱮᱸᱜᱮᱡ ᱛᱮᱜᱮ ᱡᱟᱹᱯᱤᱫᱟᱭ? ᱩᱱᱟᱹᱜ ᱛᱟᱭᱚᱢ ᱦᱮ ᱪᱮᱫ ᱪᱤᱠᱟᱹᱭᱮᱱᱟ ᱵᱚᱨᱡᱮᱱ ᱫᱟ? ᱤᱱᱟᱹ ᱛᱟᱭᱱᱚᱢ ᱢᱤᱫ ᱫᱤᱱ ᱢᱟᱨᱥᱟᱞ ᱯᱟᱲᱦᱟᱜ ᱮ ᱫᱩᱲᱩᱵ ᱞᱮᱱ ᱛᱟᱦᱮᱸ ᱟᱭ, ᱟᱢ ᱪᱷᱩᱴᱠᱤ ᱟᱭᱳ ᱫᱚ ᱵᱳᱭ ᱠᱚ ᱪᱟᱯᱟᱫ ᱜᱤᱰᱤ ᱠᱟᱛᱮ ᱫᱟᱞ ᱫᱟᱞ ᱛᱮ ᱵᱷᱮᱡᱟ ᱠᱮᱫᱮᱭᱟᱭ ᱫᱟᱜ ᱞᱩ᱾ ᱫᱟᱜ ᱞᱩ᱾ ᱟᱫᱚ ᱨᱮᱸᱜᱮᱡ ᱛᱮ ᱩᱱ ᱢᱟᱨᱟᱝ ᱛᱷᱤᱞᱤ ᱵᱟᱭ ᱟᱹᱜᱩ ᱫᱟᱲᱮᱭᱟᱜ ᱛᱮ ᱟᱲᱮ ᱨᱮ ᱨᱟᱠᱟᱵ ᱥᱚᱢᱚᱭ ᱛᱚᱦᱚᱫ ᱵᱷᱤᱸᱫᱟᱹᱲ ᱮᱱᱟᱭ, ᱨᱟᱹᱯᱩᱫ ᱠᱮᱫᱟᱭ ᱴᱷᱤᱞᱤ᱾ ᱴᱷᱤᱞᱤ᱾ ᱵᱚᱨᱡᱮᱱ ᱫᱟ, ᱩᱱᱟᱹᱜ ᱛᱟᱭᱚᱢ ᱫᱚ ᱪᱮᱫ ᱪᱤᱠᱟᱹᱭᱮᱱᱟ ᱵᱚᱨᱡᱮᱱ ᱫᱟ? ᱟᱨ ᱤᱱᱟᱹ ᱛᱟᱭᱱᱚᱢ ᱢᱟᱨᱥᱟᱞ ᱟᱢ ᱪᱷᱩᱴᱠᱤ ᱟᱭᱳ ᱛᱮ ᱫᱚᱢᱮ ᱠᱚ ᱫᱟᱞ ᱠᱮᱫᱮᱭᱟ, ᱫᱟᱞ ᱛᱚ ᱫᱟᱞ, ᱡᱟᱦᱟᱸ ᱢᱟᱨᱥᱟᱞᱟᱜ ᱦᱚᱲᱢᱚ ᱡᱤᱣᱤ ᱨᱮ ᱵᱟᱝ ᱥᱟᱦᱚᱵ ᱞᱮᱱ ᱛᱟᱭ ᱛᱮ ᱢᱟᱨᱥᱟᱞ ᱫᱚ ᱱᱚᱣᱟ ᱚᱲᱟᱜ ᱠᱷᱚᱱ ᱡᱟᱭᱡᱩᱜᱽ ᱞᱮᱠᱟᱭ ᱩᱰᱩᱝ ᱪᱟᱞᱟᱣ ᱮᱱᱟ᱾ ᱵᱚᱨᱡᱮᱱ ᱫᱟ, ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ ᱵᱚᱨᱡᱮᱱ ᱫᱟ? ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ? ᱟᱢᱟᱜ ᱠᱟᱛᱷᱟ ᱟᱸᱡᱚᱢ ᱠᱟᱛᱮ ᱵᱚᱨᱡᱮᱱ ᱫᱟ, ᱱᱚᱣᱟ ᱠᱚᱲᱟᱢ ᱯᱚᱥᱟᱣ ᱠᱟᱛᱮ ᱞᱮᱠᱟᱧ ᱵᱩᱡᱷᱟᱹᱣ ᱫᱟᱭᱟ᱾ ᱟᱨ ᱱᱚᱣᱟ ᱫᱷᱟᱹᱨᱛᱤ ᱥᱟᱱᱟᱢ ᱧᱩᱛᱟᱹᱛ ᱜᱤᱧ ᱧᱮᱞ ᱮᱫᱟ ᱵᱚᱨᱡᱮᱱ ᱫᱟ, ᱧᱩᱛᱟᱹᱛ ᱜᱤᱧ ᱧᱮᱞ ᱮᱫᱟ᱾ ᱢᱟᱭᱟ ᱥᱟᱜᱮᱱ ᱵᱚᱠᱚᱧ, ᱤᱧ ᱦᱚᱸᱛᱚ ᱜᱩᱛᱤ ᱠᱚᱲᱟ, ᱦᱚᱲ ᱪᱮᱛᱟᱱ ᱨᱮ ᱞᱟᱡ ᱤᱧ ᱨᱟᱸᱜᱟᱣ ᱟᱠᱟᱫ ᱛᱤᱧᱟ᱾ ᱤᱧ ᱦᱚᱸ ᱦᱟᱯᱮ ᱚᱱᱟ ᱠᱤᱥᱟᱹᱬᱟᱜ ᱠᱟᱹᱢᱤ ᱠᱚᱧ ᱧᱮᱞ ᱞᱮᱜᱮ᱾ ᱢᱟ ᱛᱚᱵᱮ᱾ ᱢᱟ ᱛᱚᱵᱮ ᱵᱨᱚᱡᱮᱱ ᱫᱟ, ᱢᱟ ᱛᱚᱵᱮ᱾ ᱦᱮ ᱢᱟᱨᱥᱟᱞ ᱵᱚᱠᱚᱧ, ᱦᱮ ᱛᱤᱱᱟᱹᱜ ᱥᱟᱺᱜᱤᱧᱮᱢ ᱪᱟᱞᱟᱣ ᱮᱱᱟ ᱭᱟ ᱢᱟᱨᱥᱟᱞ ᱵᱚᱠᱚᱧ? ᱦᱟᱯᱮ ᱛᱟᱺᱜᱤᱧ ᱢᱮᱭᱟ ᱢᱟᱨᱥᱟᱞ ᱵᱚᱠᱚᱧ᱾ ᱤᱧ ᱦᱚᱧ ᱪᱟᱞᱟᱜ ᱠᱟᱱᱟ ᱭᱟ ᱢᱟᱨᱥᱟᱞ ᱵᱚᱠᱚᱧ, ᱤᱧ ᱦᱚᱧ ᱪᱟᱞᱟᱜ ᱠᱟᱱᱟ᱾ ᱦᱮ ᱢᱟᱨᱥᱟᱞ ᱵᱚᱠᱚᱧ, ᱦᱟᱯᱮ ᱛᱟᱺᱜᱤᱧ ᱢᱮᱭᱟ, ᱤᱧ ᱦᱚᱧ ᱪᱟᱞᱟᱜ ᱠᱟᱱᱟ, ᱤᱧ ᱦᱚᱧ ᱪᱟᱞᱟᱜ᱾ ᱱᱤᱛᱚᱜ ᱦᱚᱭ ᱛᱟᱭᱱᱚᱢ ᱢᱟᱲᱟᱝ᱾ ᱜᱚᱴᱟ ᱛᱟᱨᱟᱥᱤᱧ ᱧᱩᱛ ᱜᱮ᱾ ᱚᱠᱟ ᱥᱮᱫ ᱤᱧ ᱪᱟᱞᱟᱜᱼᱟ? ᱵᱷᱟᱹᱜᱤ ᱴᱷᱤᱠᱟᱹ ᱚᱠᱟ ᱥᱮᱫ ᱤᱧ ᱪᱟᱞᱟᱜ ᱞᱮᱱᱠᱷᱟᱱ ᱡᱟᱱᱟᱢ ᱟᱭᱳ ᱫᱚᱧ ᱧᱟᱢᱮ᱾ ᱚᱠᱟ ᱥᱮᱫ ᱤᱧ ᱪᱟᱞᱟᱜ ᱞᱮᱱᱠᱷᱟᱱ ᱡᱟᱱᱟᱢ ᱟᱭᱳ ᱫᱚᱧ ᱧᱟᱢᱮ᱾ ᱫᱟᱜ ᱛᱮᱛᱟᱝ ᱛᱮ ᱡᱤᱣᱤ ᱠᱚ ᱪᱚᱴᱯᱚᱴᱟᱜ ᱠᱟᱱ ᱛᱤᱧᱟ᱾ ᱫᱟᱠᱟ ᱨᱮᱸᱜᱮᱡ ᱛᱮ ᱞᱟᱡ ᱠᱚ ᱛᱚᱯᱟᱜᱚᱜ ᱠᱟᱱ ᱛᱤᱧ ᱞᱮᱠᱟᱧ ᱵᱩᱡᱷᱟᱹᱣ ᱮᱫᱟ᱾ ᱚᱠᱟᱨᱮ ᱠᱟᱹᱴᱤᱡ ᱫᱟᱜ ᱤᱧ ᱧᱟᱢᱟ? ᱦᱮᱸ, ᱦᱮᱸ, ᱚᱸᱰᱮ ᱛᱚ ᱦᱚᱲ ᱦᱚᱲ ᱠᱚ ᱪᱟᱞᱟᱜ ᱠᱟᱱᱟ᱾ ᱚᱸᱰᱮ ᱛᱚ ᱜᱟᱰᱟ ᱫᱟᱜ ᱞᱤᱸᱡᱤᱜ ᱠᱟᱱᱟ᱾ ᱦᱟᱯᱮ, ᱚᱱᱟ ᱦᱚᱨ ᱠᱷᱚᱱ ᱜᱮ ᱠᱟᱹᱴᱤᱡ ᱫᱟᱜ ᱤᱧ ᱧᱩ ᱟᱹᱜᱩᱣᱟᱫ ᱜᱮ᱾ ᱟᱹᱰᱤ ᱫᱟᱜ ᱦᱤᱡᱩᱜ ᱜᱚᱫ ᱜᱮ, ᱟᱹᱰᱤ ᱫᱟᱜ ᱦᱤᱡᱩᱜ ᱜᱚᱫ ᱜᱮ, ᱟᱹᱰᱤ ᱫᱟᱜ᱾ ᱦᱮ ᱢᱟᱨᱥᱟᱞ ᱵᱚᱠᱚᱧ, ᱦᱟᱯᱮ ᱛᱟᱜᱤᱧ ᱢᱮᱭᱟ ᱢᱟᱨᱥᱟᱞ ᱵᱚᱠᱚᱧ, ᱤᱧ ᱦᱚᱧ ᱪᱟᱞᱟᱜ ᱠᱟᱱᱟᱭᱟ ᱢᱟᱨᱥᱟᱞ ᱵᱚᱠᱚᱧ, ᱤᱧ ᱦᱚᱧ ᱪᱟᱞᱟᱜ ᱠᱟᱱᱟᱭᱟ᱾ ᱦᱮ ᱢᱟᱨᱥᱟᱞ ᱵᱚᱠᱚᱧ᱾ ᱦᱮ ᱜᱚᱴᱟ ᱫᱷᱟᱹᱨᱛᱤᱧ ᱯᱟᱸᱡᱟ ᱠᱮᱫᱮᱭᱟ, ᱮᱱᱛᱮ ᱨᱮᱦᱚᱸ ᱦᱮ ᱵᱟᱹᱧ ᱧᱟᱢ ᱞᱮᱫᱮᱭᱟ᱾ ᱦᱮ ᱢᱟᱨᱥᱟᱞ ᱵᱚᱠᱚᱧ, ᱦᱮ ᱢᱟᱨᱥᱟᱞ ᱵᱚᱠᱚᱧ, ᱢᱟᱨᱥᱟᱞ ᱵᱚᱠᱚᱧ, ᱦᱮ ᱛᱤᱱᱟᱹᱜ ᱡᱷᱟᱹᱞᱮᱢ ᱪᱟᱞᱟᱣ ᱮᱱᱟᱭᱟ? ᱦᱟᱯᱮ ᱛᱟᱜᱤᱧ ᱢᱮᱭᱟ ᱵᱚᱠᱚᱧ, ᱤᱧ ᱦᱚᱧ ᱪᱟᱞᱟᱜ ᱠᱟᱱᱟᱭᱟ ᱵᱚᱠᱚᱧ, ᱦᱮ ᱤᱧ ᱦᱚᱧ ᱪᱟᱞᱟᱜ ᱠᱟᱱᱟ᱾ ᱫᱟᱜ ᱛᱮ ᱡᱤᱣᱤ ᱠᱚ ᱩᱰᱩᱠᱚᱜ ᱠᱟᱱ ᱛᱤᱧ ᱞᱮᱠᱟᱧ ᱵᱩᱡᱷᱟᱹᱣ ᱮᱫᱟ᱾ ᱚᱠᱟᱨᱮ ᱠᱟᱹᱴᱤᱡ ᱵᱟᱵᱟ, ᱚᱠᱚᱭ ᱚᱠᱟᱨᱮ ᱢᱮᱱᱟᱜ ᱯᱮᱭᱟ? ᱠᱟᱹᱴᱤᱡ ᱫᱟᱜ ᱤᱢᱟᱹᱧ ᱯᱮ, ᱠᱟᱹᱴᱤᱡ ᱫᱟᱜ ᱤᱢᱟᱹᱧ ᱯᱮ᱾ ᱥᱟᱜᱮᱱ ᱫᱟ, ᱟᱢ ᱫᱚ ᱡᱟᱦᱟᱸ ᱨᱮᱜᱮᱢ ᱛᱟᱦᱮᱱᱟ ᱥᱟᱜᱮᱱ ᱫᱟ, ᱤᱧ ᱫᱚᱧ ᱵᱟᱹᱜᱤ ᱦᱚᱴᱚ ᱠᱟᱱᱟ ᱥᱟᱜᱮᱱ ᱫᱟ, ᱤᱧ ᱫᱚᱧ ᱵᱟᱹᱜᱤ ᱦᱚᱴᱚ ᱠᱟᱱᱟ᱾ ᱚᱠᱚᱭ ᱚᱠᱟ ᱠᱚᱨᱮ ᱢᱮᱱᱟᱜ ᱯᱮᱭᱟ? ᱠᱟᱹᱴᱤᱡ ᱫᱟᱜ ᱤᱢᱟᱹᱧ ᱯᱮ, ᱠᱟᱹᱴᱤᱡ ᱫᱟᱜ ᱤᱢᱟᱹᱧ ᱯᱮ, ᱠᱟᱹᱴᱤᱡ ᱫᱟᱜ ᱤᱢᱟᱹᱧ ᱯᱮ, ᱠᱟᱹᱴᱤᱡ ᱫᱟᱜ ᱤᱢᱟᱹᱧ ᱯᱮ᱾ ᱤᱬᱤᱡ ᱮᱱᱟ ᱢᱟᱨᱥᱟᱞ ᱵᱟᱹᱛᱤ, ᱟᱯᱮᱭᱟᱜ ᱚᱠᱛᱚ ᱫᱚ ᱛᱤᱱᱟᱹᱜ ᱥᱟᱺᱜᱤᱧᱮᱢ ᱪᱟᱞᱟᱣ ᱮᱱᱟᱭᱟ ᱢᱟᱨᱥᱟᱞ ᱵᱚᱠᱚᱧ? 5 ᱢᱤᱱᱤᱴ᱾ ᱛᱤᱱᱟᱹᱜ ᱥᱟᱺᱜᱤᱧᱮᱢ ᱪᱟᱞᱟᱣ ᱮᱱᱟᱭᱟ? ᱦᱟᱯᱮ ᱛᱟᱜᱤᱧ ᱢᱮᱭᱟ ᱢᱟᱨᱥᱟᱞ ᱵᱚᱠᱚᱧ, ᱤᱧ ᱦᱚᱸ ᱟᱢᱟᱜ ᱰᱟᱦᱟᱨ ᱛᱮᱜᱮ ᱪᱟᱞᱟᱜ ᱠᱟᱱᱟᱭᱟ ᱢᱟᱨᱥᱟᱞ ᱵᱚᱠᱚᱧ, ᱟᱢᱟᱜ ᱰᱟᱦᱟᱨ ᱛᱮᱜᱮ ᱪᱟᱞᱟᱜ ᱠᱟᱱᱟ᱾ ᱦᱟᱯᱮ ᱛᱟᱜᱤᱧ ᱢᱮᱭᱟ ᱢᱟᱨᱥᱟᱞ ᱵᱚᱠᱚᱧ᱾ ᱦᱮ ᱫᱟᱜ ᱛᱮᱛᱟᱝ ᱛᱮ ᱡᱤᱣᱤ ᱠᱚ ᱪᱚᱰᱟᱜ ᱠᱟᱱ ᱛᱤᱧᱟ᱾ ᱟᱨ ᱦᱮ ᱫᱟᱠᱟ ᱨᱮᱸᱜᱮᱡ ᱛᱮ ᱡᱟᱸᱜᱟ ᱵᱟᱞᱟᱜ ᱠᱟᱱ ᱛᱤᱧᱟ᱾ ᱦᱟᱯᱮ, ᱦᱮᱸ, ᱱᱚᱜᱼᱚᱭ ᱛᱚ ᱫᱟᱨᱮ, ᱱᱚᱣᱟ ᱫᱟᱨᱮ ᱵᱩᱴᱟᱹ ᱨᱮᱜᱮ, ᱦᱮᱸ, ᱠᱟᱹᱴᱤᱡ ᱤᱧ ᱫᱩᱲᱩᱵ ᱡᱤᱨᱟᱹᱣ ᱞᱮᱱ ᱜᱮ, ᱦᱮᱸ, ᱠᱟᱹᱴᱤᱡ ᱤᱧ ᱫᱩᱲᱩᱵ ᱡᱤᱨᱟᱹᱣ ᱞᱮᱱ ᱜᱮ, ᱦᱮᱸ, ᱠᱟᱹᱴᱤᱡ ᱤᱧ ᱫᱩᱲᱩᱵ ᱡᱤᱨᱟᱹᱣ ᱞᱮᱱ ᱜᱮ᱾ ᱦᱮ ᱚᱠᱚᱭ? ᱦᱮ ᱢᱟᱨᱥᱟᱞ ᱵᱚᱠᱚᱧ ᱠᱟᱧ ᱦᱮ ᱧᱮᱞᱮ ᱠᱟᱱᱟ᱾ ᱦᱮ ᱢᱟᱨᱥᱟᱞ ᱵᱚᱠᱚᱧ ᱜᱮ᱾ ᱦᱮ ᱢᱟᱨᱥᱟᱞ ᱵᱚᱠᱚᱧ, ᱦᱮ ᱢᱟᱨᱥᱟᱞ ᱵᱚᱠᱚᱧ, ᱦᱮ ᱢᱟᱭᱟ ᱵᱮᱨᱮᱞ ᱢᱮᱭᱟ ᱵᱚᱠᱚᱧ᱾ ᱟᱢ ᱨᱩᱣᱟᱹᱲ ᱛᱮᱜᱮᱧ ᱦᱮᱡ ᱟᱠᱟᱱᱟ ᱵᱚᱠᱚᱧ᱾ ᱨᱩᱣᱟᱹᱲ ᱛᱮᱜᱮᱧ ᱦᱮᱡ ᱟᱠᱟᱱᱟ᱾ ᱢᱟᱨᱥᱟᱞ ᱵᱚᱠᱚᱧ, ᱦᱮ ᱢᱟᱨᱥᱟᱞ ᱵᱚᱠᱚᱧ, ᱦᱮ ᱪᱮᱫᱟᱜ ᱵᱟᱢ ᱠᱟᱱᱟ ᱦᱮ ᱢᱟᱨᱥᱟᱞ ᱵᱚᱠᱚᱧ? ᱢᱟᱨᱥᱟᱞ ᱵᱚᱠᱚᱧ, ᱢᱟᱨᱥᱟᱞ ᱵᱚᱠᱚᱧ, ᱢᱟᱭᱟ ᱢᱮᱫ ᱫᱟᱜ ᱛᱮ ᱡᱮᱭᱟ᱾ ᱢᱟᱨᱥᱟᱞ ᱵᱚᱠᱚᱧ, ᱢᱟᱭᱟ, ᱦᱮ ᱵᱚᱠᱚᱧ ᱢᱤᱫ ᱫᱷᱟᱣ ᱫᱟᱫᱟ ᱢᱮᱱᱛᱮ᱾ ᱦᱮ ᱢᱟᱨᱥᱟᱞ ᱵᱚᱠᱚᱧ᱾ ᱦᱮ ᱢᱟᱨᱥᱟᱞ ᱵᱚᱠᱚᱧ, ᱦᱮ ᱱᱚᱣᱟ ᱫᱚ ᱪᱮᱫ ᱮᱢ ᱪᱤᱠᱟᱹ ᱠᱮᱫᱟ ᱭᱟ ᱢᱟᱨᱥᱟᱞ ᱵᱚᱠᱚᱧ? ᱦᱮ ᱢᱟᱨᱥᱟᱞ ᱵᱚᱠᱚᱧ᱾ ᱟᱭᱳᱭ ᱛᱟᱦᱮᱱᱮ ᱠᱟᱱᱟ ᱫᱚ᱾ ᱛᱤᱱᱟᱹᱜ ᱫᱩᱞᱟᱹᱲ ᱛᱤᱠᱤᱱ ᱦᱟᱨᱟ ᱠᱚᱣᱟ᱾ ᱦᱮ ᱢᱟᱨᱥᱟᱞ ᱵᱚᱠᱚᱧ᱾ ᱛᱤᱱᱟᱹᱜ ᱫᱩᱞᱟᱹᱲ ᱛᱮ ᱚᱞᱚᱜ ᱠᱤᱱ ᱥᱮᱬᱟ᱾ ᱦᱮ ᱪᱮᱫᱟᱜ ᱭᱟ ᱢᱟᱨᱥᱟᱞ ᱵᱚᱠᱚᱧ? ᱟᱨ ᱢᱤᱫ ᱜᱷᱟᱹᱲᱤ ᱦᱮ ᱵᱟᱢ ᱛᱟᱺᱜᱤ ᱞᱤᱫᱤᱧᱟ ᱢᱟᱨᱥᱟᱞ ᱵᱚᱠᱚᱧ? ᱦᱮ ᱪᱮᱫᱟᱜ ᱵᱟᱢ ᱛᱟᱺᱜᱤ ᱞᱤᱫᱤᱧᱟ? ᱪᱟᱸᱫᱚ᱾ ᱦᱮ ᱱᱚᱝᱠᱟᱱ ᱫᱩᱠ ᱮᱢ ᱮᱢᱟ ᱠᱚᱣᱟ᱾ ᱦᱮ ᱢᱟᱨᱥᱟᱞ ᱵᱚᱠᱚᱧ᱾ ᱟᱢ ᱫᱚ ᱪᱟᱸᱫᱚ ᱦᱮ ᱢᱟᱨᱥᱟᱞ ᱵᱚᱠᱚᱧ᱾ ᱦᱮ ᱢᱟᱭᱟ ᱢᱤᱫ ᱫᱷᱟᱣ ᱦᱮ ᱫᱟᱫᱟ ᱢᱮᱱᱛᱮ ᱦᱚᱦᱚᱧ ᱢᱮᱥᱮᱭᱟ᱾ ᱦᱚᱦᱚᱧ ᱢᱮᱥᱮ᱾ ᱠᱟᱨᱟ ᱠᱮᱛᱮ ᱥᱟᱣᱟᱞᱟ᱾ ᱛᱤᱨᱤᱛᱮ ᱵᱚᱭᱟ ᱢᱟᱭᱟ ᱛᱚᱯᱟᱭᱮᱱᱟ᱾ ᱥᱤᱵᱤᱞ ᱥᱟᱹᱜᱟᱹᱭ ᱥᱟᱵᱟᱭᱮᱱᱟ᱾ ᱤᱲᱤᱡ ᱮᱱᱟ ᱢᱟᱨᱥᱟᱞ ᱵᱟᱹᱛᱤ, ᱤᱲᱤᱡ ᱮᱱᱟ ᱢᱟᱨᱥᱟᱞ ᱵᱟᱹᱛᱤ᱾ ᱤᱬᱤᱡ ᱮᱱᱟ ᱢᱟᱨᱥᱟᱞ ᱵᱟᱹᱛᱤ, ᱟᱯᱮᱭᱟᱜ ᱚᱠᱛᱚ ᱫᱚ ᱪᱟᱵᱟ ᱩᱛᱟᱹᱨ ᱟᱠᱟᱱᱟ᱾ ᱦᱮ ᱪᱟᱸᱫᱚ ᱵᱚᱸᱜᱟ, ᱦᱮ ᱴᱩᱣᱟᱹᱨ ᱱᱟᱪᱟᱨ ᱜᱤᱫᱽᱨᱟᱹ ᱫᱚ ᱢᱤᱫ ᱨᱩᱛᱤ ᱥᱩᱠ ᱛᱮ ᱛᱟᱦᱮᱱ ᱞᱟᱹᱜᱤᱫ ᱵᱚᱞᱚ ᱦᱤᱡᱩᱜ ᱵᱤᱱ᱾ ᱟᱹᱭᱫᱟᱹᱨ ᱵᱟᱹᱱᱩᱜ ᱛᱟᱠᱚᱣᱟ ᱪᱟᱸᱫᱚ ᱵᱚᱸᱜᱟ, ᱟᱹᱭᱫᱟᱹᱨ ᱵᱟᱹᱱᱩᱜ ᱛᱟᱠᱚᱣᱟ᱾ ᱢᱟᱱ ᱫᱤᱥᱚᱢ SS dramatic club ᱡᱷᱚᱜᱽᱲᱟᱰᱤ ᱯᱩᱨᱩᱞᱤᱭᱟᱹ᱾ ᱜᱨᱤᱱ ᱨᱩᱢ ᱛᱮᱵᱤᱱ ᱵᱚᱞᱚ ᱦᱤᱡᱩᱜᱼᱟ᱾ ᱟᱫᱚ ᱵᱟᱹᱧ ᱵᱤᱞᱚᱢᱟ᱾ ᱦᱚᱯᱚᱱ ᱠᱳᱱᱳ ᱢᱟᱨᱥᱟᱞ ᱞᱟᱹᱜᱤᱫ ᱦᱮ ᱜᱩᱛᱩᱭᱟᱹᱧ, ᱦᱮ ᱜᱟᱞᱟᱝᱟᱹᱧ, ᱦᱮ ᱵᱮᱱᱟᱣᱟᱹᱧ, ᱦᱮ ᱥᱚᱥᱟᱱ ᱥᱟᱨᱟ, ᱦᱮ ᱥᱚᱥᱟᱱ ᱥᱟᱨᱟ᱾ ᱥᱟᱛ ᱵᱟᱝᱜᱚ ᱢᱮᱴᱟᱣ ᱞᱮᱱᱮ ᱛᱤ᱾ ᱮᱱᱮᱛᱤ᱾ ᱡᱟᱞᱟ ᱨᱮ ᱱᱟᱢᱟᱞᱟ ᱪᱟᱸᱫᱳ ᱜᱚ᱾ ᱦᱤᱭᱟᱨᱟᱣᱟᱫᱤᱧ ᱫᱚ᱾ ᱮᱭ ᱭᱳ ᱜᱚ, ᱟᱢᱟᱜ ᱠᱩᱠᱢᱩ ᱵᱟᱹᱞᱤᱧ ᱯᱩᱨᱟᱹᱣ ᱫᱟᱲᱮᱭᱟᱫᱟ ᱭᱳ᱾ ᱡᱮᱨᱮᱫ ᱞᱮᱭᱟ ᱞᱤᱧ ᱢᱟᱨᱥᱟᱞ ᱵᱟᱹᱛᱤ᱾ ᱦᱮ ᱭᱳ ᱜᱚ, ᱚᱠᱟ ᱥᱮᱱᱟᱜ ᱪᱚ ᱦᱟᱲᱟᱫ ᱦᱚᱭ ᱵᱟᱱᱰᱚ ᱦᱮᱡ ᱠᱟᱛᱮ ᱭᱳ, ᱚᱱᱟ ᱦᱚᱭ ᱵᱟᱱᱰᱚ ᱛᱮᱜᱮ ᱭᱳ ᱜᱚ, ᱤᱬᱤᱡ ᱮᱱᱟ ᱭᱳ ᱜᱚ, ᱢᱟᱨᱥᱟᱞ ᱵᱟᱹᱛᱤ᱾ ᱤᱬᱤᱡ ᱮᱱᱟ ᱢᱟᱨᱥᱟᱞ ᱵᱟᱹᱛᱤ᱾ ᱤᱬᱤᱡ ᱮᱱᱟ ᱢᱟᱨᱥᱟᱞ ᱵᱟᱹᱛᱤ᱾